ᱮ ᱜᱚ, ᱞᱟᱸᱜᱟ ᱪᱟᱵᱟᱭᱮᱱ ᱫᱩᱧ᱾ ᱞᱟᱸᱜᱟᱭᱮᱱᱟᱢ? ᱦᱮᱸ᱾ ᱟᱨ ᱠᱟᱹᱴᱤᱡ, ᱟᱨ ᱵᱟᱨᱭᱟ ᱴᱚᱞᱟ ᱠᱷᱟᱱ ᱜᱮ ᱦᱟᱸᱜ ᱞᱟᱝ ᱥᱮᱴᱮᱨ ᱠᱮᱜᱼᱟ ᱥᱚᱭᱟ ᱛᱟᱠᱚ ᱚᱲᱟᱜ᱾ ᱤᱧ ᱫᱚ ᱵᱟᱹᱧ ᱛᱟᱲᱟᱢ ᱫᱟᱲᱮᱭᱟᱜᱼᱟ᱾ ᱵᱟᱢ ᱛᱟᱲᱟᱢ ᱫᱟᱲᱮᱭᱟᱜᱼᱟ? ᱵᱟᱹᱧ ᱛᱟᱲᱟᱢ ᱫᱟᱲᱮᱭᱟᱜᱼᱟ᱾ ᱦᱟᱢᱮ ᱤᱫᱤ ᱢᱮ᱾ ᱦᱮᱸ, ᱦᱮᱸ, ᱤᱫᱤᱧ ᱢᱮ᱾ ᱟᱢ ᱦᱚᱸᱢ ᱦᱟᱢᱟᱞ ᱜᱮ ᱫᱚ, ᱚᱠᱟ ᱞᱮᱠᱟᱧ ᱤᱫᱤ ᱫᱟᱲᱮᱭᱟᱢᱟ ᱥᱮ ᱵᱟᱝ? ᱜᱷᱚᱲᱟ, ᱜᱷᱚᱲᱟ, ᱠᱷᱟᱹᱰᱩ᱾ ᱟᱢ ᱡᱟᱦᱟᱸ ᱞᱮᱠᱟᱛᱮᱢ ᱤᱫᱤᱧ ᱠᱟᱱᱟ, ᱤᱧ ᱞᱚᱜᱚᱱ ᱛᱟᱲᱟᱢ ᱫᱚ ᱵᱟᱢ ᱛᱟᱲᱟᱢ ᱫᱟᱲᱮᱭᱟᱜᱼᱟ᱾ ᱫᱚ ᱵᱟᱹᱧ ᱛᱟᱲᱟᱢᱟ᱾ ᱪᱮᱫ ᱞᱟᱝ ᱪᱤᱠᱟᱹᱭᱟ? ᱯᱷᱳᱱᱮᱢ ᱫᱚᱦᱚ ᱠᱟᱜᱼᱟ, ᱱᱚᱣᱟ ᱵᱮᱜᱽ ᱨᱤᱧ ᱥᱟᱢᱵᱟᱣ ᱞᱮᱫ ᱫᱚ᱾ ᱢᱮᱱᱟᱜ ᱠᱟᱜᱼᱟ ᱵᱟᱝ? ᱢᱮᱱᱟᱜ ᱠᱟᱜᱼᱟ᱾ ᱟᱪᱪᱷᱟ, ᱥᱮ ᱩᱱᱤ ᱥᱚᱭᱟ ᱞᱟᱝ ᱯᱷᱳᱱᱟᱭᱟ? ᱦᱮᱸ, ᱯᱷᱳᱱᱟᱭ ᱢᱮ᱾ ᱦᱮᱸ? ᱢᱚᱴᱚᱨ ᱥᱟᱭᱠᱮᱞ ᱦᱮᱱᱟᱜ ᱛᱟᱭᱟ᱾ ᱤᱫᱤ ᱞᱟᱝᱟᱭ ᱥᱮ ᱵᱟᱝ? ᱦᱳᱭ᱾ ᱦᱮᱸ? ᱦᱳᱭ᱾ ᱴᱷᱤᱠ ᱜᱮᱭᱟ, ᱛᱚᱵᱮ ᱚᱱᱮ ᱚᱱᱛᱮ ᱨᱮ ᱠᱟᱹᱴᱤᱡ ᱞᱟᱝ ᱫᱩᱲᱩᱵ ᱡᱤᱨᱟᱹᱣ ᱞᱮᱱ ᱜᱮ, ᱦᱮᱸ? ᱟᱫᱚ ᱞᱟᱝ ᱯᱷᱳᱱᱟᱭᱟ, ᱦᱮᱸ? ᱫᱮᱞᱟ᱾ ᱫᱮᱞᱟ, ᱦᱳᱭ, ᱱᱚᱰᱮ ᱫᱩᱲᱩᱵ ᱢᱮ, ᱱᱚᱰᱮ ᱫᱩᱲᱩᱵ᱾ ᱵᱟᱢ ᱛᱟᱲᱟᱢ ᱫᱟᱲᱮᱭᱟᱜ ᱜᱮᱭᱟ? ᱵᱟᱹᱧ ᱛᱟᱲᱟᱢ ᱫᱟᱲᱮᱭᱟᱜ᱾ ᱥᱤᱛᱩᱝ ᱦᱚᱸᱭ ᱥᱤᱛᱩᱝ ᱠᱟᱜᱼᱟᱭ ᱥᱮ, ᱞᱟᱸᱜᱟ ᱵᱩᱡᱷᱟᱹᱜ ᱠᱟᱱᱟ᱾ ᱟᱞᱟᱝ ᱦᱚᱸᱞᱟᱝ ᱚᱰᱚᱠᱮᱱᱟ ᱡᱮ ᱱᱮᱜᱼᱮ ᱱᱤᱭᱟᱹ ᱟᱬᱜᱟᱛ ᱨᱮᱜᱮ᱾ ᱛᱟᱨᱟᱥᱤᱧ ᱠᱚ ᱥᱮᱫ ᱠᱷᱟᱱ ᱫᱚ ᱜᱟᱱ ᱠᱚᱜᱼᱟ ᱯᱟᱥᱮ᱾ ᱟᱬᱜᱟᱛ ᱨᱮ ᱵᱟᱢ ᱥᱮᱱᱚᱜ ᱛᱮ ᱟᱨᱦᱚᱸᱢ ᱧᱟᱢ ᱠᱚᱣᱟ ᱵᱟᱢ ᱧᱟᱢ ᱠᱚᱣᱟ ᱦᱚᱲ᱾ ᱥᱚᱭᱟ ᱢᱟ ᱦᱟᱱᱛᱮ ᱱᱟᱛᱮ ᱠᱟᱹᱢᱤ ᱪᱟᱞᱟᱜ ᱦᱚᱲ ᱥᱮ᱾ ᱫᱮ, ᱯᱷᱳᱱ ᱚᱰᱚᱠ ᱛᱟᱞᱟᱝ ᱢᱮ, ᱫᱮ᱾ ᱯᱷᱳᱱᱟᱭ ᱜᱤᱧ᱾ ᱯᱷᱳᱱᱟᱭ ᱜᱤᱧ᱾ ᱪᱟᱭᱦᱟᱢ, ᱱᱚᱣᱟ ᱫᱚ ᱪᱟᱭᱦᱟᱢ ᱴᱚᱞᱟ ᱪᱮᱫ ᱪᱚ? ᱦᱳᱭ, ᱪᱟᱭᱦᱟᱢ ᱴᱚᱞᱟ ᱴᱷᱮᱡ ᱦᱮᱱᱟᱜ ᱞᱤᱧᱟ᱾ ᱦᱤᱡᱩᱜ ᱢᱮ, ᱢᱚᱴᱚᱨ ᱥᱟᱭᱠᱮᱞ ᱟᱹᱜᱩ ᱠᱟᱛᱮ ᱵᱟᱹᱞᱤᱧ ᱛᱟᱲᱟᱢ ᱫᱟᱲᱮᱭᱟᱜᱼᱟ᱾ ᱟᱪᱪᱷᱟ᱾ No, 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 no. ᱦᱮᱸ, ᱦᱮᱞᱳ᱾ ᱦᱮᱸ, ᱥᱚᱭᱟ, ᱞᱟᱹᱭ ᱵᱤᱱ᱾ ᱦᱮᱸ, ᱥᱚᱭᱟ ᱥᱮ ᱚᱠᱚᱭ? ᱦᱳᱭ, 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 ᱥᱚᱭᱟ ᱜᱮ, ᱥᱚᱭᱟ ᱜᱮ᱾ ᱪᱮᱫ ᱵᱤᱱ ᱪᱤᱠᱟᱹᱭᱮᱫᱼᱟ? ᱪᱮᱫ ᱦᱚᱸ ᱵᱟᱝᱟ, ᱪᱤᱠᱟᱹ ᱫᱚ, ᱱᱚᱣᱟ ᱚᱲᱟᱜ ᱠᱚᱨᱮ ᱜᱮ ᱫᱩᱲᱩᱵ ᱵᱟᱲᱟ ᱦᱩᱭ ᱠᱟᱱᱟ᱾ ᱟᱪᱪᱷᱟ, ᱟᱪᱪᱷᱟ᱾ ᱚᱱᱮ ᱡᱮ ᱟᱹᱞᱤᱧ ᱡᱮ ᱥᱮᱱᱚᱜ ᱠᱟᱛᱷᱟ, ᱦᱮᱸ? ᱦᱳᱭ, ᱦᱳᱭ, ᱦᱳᱭ᱾ ᱟᱫᱚ ᱦᱚᱨ ᱛᱮᱢᱟᱞᱤᱧ ᱛᱟᱲᱟᱢ ᱠᱟᱜᱼᱟ, ᱵᱚᱥ ᱛᱮ ᱟᱬᱜᱚ ᱠᱟᱛᱮ, ᱦᱩᱭᱱᱟ ᱥᱮ? ᱦᱮᱸ, ᱦᱮᱸ, ᱦᱮᱸ᱾ ᱟᱫᱚ ᱞᱟᱸᱜᱟ ᱧᱚᱜ ᱮᱱᱟᱞᱤᱧ, ᱟᱫᱚ ᱞᱤᱧ ᱵᱷᱟᱹᱵᱤᱭᱮᱫᱼᱟ, ᱵᱟᱹᱞᱤᱧ ᱛᱟᱲᱟᱢ ᱫᱟᱲᱮᱭᱟᱜ ᱠᱟᱱᱟ ᱥᱮ᱾ ᱟᱫᱚ ᱠᱟᱹᱴᱤᱡ ᱞᱟᱸᱜᱟ ᱫᱷᱟᱨᱟ ᱵᱩᱡᱷᱟᱹᱣᱮᱱ ᱠᱷᱟᱱ ᱞᱤᱧ ᱞᱟᱹᱭᱮᱫᱼᱟ, ᱢᱚᱴᱚᱨ ᱥᱟᱭᱠᱮᱞ ᱠᱟᱹᱴᱤᱡ ᱵᱤᱱ ᱟᱹᱜᱩ ᱞᱮᱠᱷᱟᱱ ᱵᱷᱟᱹᱨᱭᱟᱹ ᱤᱫᱤ ᱠᱤ, ᱱᱚᱰᱮ ᱟᱛᱨᱟ ᱦᱚᱨ ᱠᱷᱚᱡ ᱵᱤᱱ ᱤᱫᱤ ᱠᱤᱞᱤᱧᱟ ᱦᱩᱱᱟᱹᱝ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ, ᱚᱱᱟ ᱢᱟ ᱴᱷᱤᱠ ᱜᱮᱭᱟ᱾ ᱟᱹᱵᱤᱱ ᱚᱠᱟᱨᱮ ᱢᱮᱱᱟᱜ ᱵᱤᱱᱟ? ᱪᱟᱭᱦᱟᱢ ᱴᱚᱞᱟ᱾ ᱪᱟᱭᱦᱟᱢ ᱴᱚᱞᱟ ᱨᱮ? ᱦᱳᱭ᱾ ᱟᱪᱪᱷᱟ, ᱚᱸᱰᱮ ᱵᱤᱱ ᱫᱩᱲᱩᱵ ᱟᱠᱟᱱᱟ ᱛᱚ? ᱦᱳᱭ, ᱚᱱᱟ ᱤᱭᱟᱹ ᱴᱷᱮᱡ, ᱚᱱᱟ ᱯᱚᱞᱚ ᱪᱮᱛᱟᱱ ᱨᱮᱞᱤᱧ ᱫᱩᱲᱩᱵ ᱟᱠᱟᱱᱟ᱾ ᱟᱪᱪᱷᱟ, ᱟᱪᱪᱷᱟ, ᱟᱹᱵᱤᱱ ᱫᱚ ᱟᱫᱚ ᱵᱤᱱ ᱛᱟᱲᱟᱢ ᱦᱟᱛᱟᱲᱟ ᱥᱮ ᱚᱸᱰᱮ ᱜᱤᱧ ᱪᱟᱞᱟᱣ ᱧᱟᱢ ᱵᱤᱱᱟ? ᱱᱚᱰᱮ ᱜᱮᱢ ᱦᱮᱡ ᱠᱚᱜ ᱠᱷᱟᱱ ᱫᱚ ᱱᱟᱯᱟᱭ ᱠᱚᱜᱼᱟ ᱵᱟᱥᱮ? ᱞᱟᱸᱜᱟ ᱪᱟᱵᱟ ᱞᱟᱸᱜᱟ ᱪᱟᱵᱟᱭᱮᱱ᱾ ᱟᱪᱪᱷᱟ, ᱴᱷᱤᱠ ᱜᱮᱭᱟ, ᱛᱚᱵᱮ ᱤᱧ ᱪᱟᱞᱟᱜ ᱠᱟᱱᱟ, ᱦᱮᱸ, ᱢᱟ ᱫᱚᱦᱚᱭ ᱵᱤᱱ᱾ ᱦᱳᱭ, ᱦᱳᱭ, ᱦᱳᱭ᱾ ᱮ ᱜᱚ, ᱦᱮᱸ᱾ ᱦᱤᱡᱩᱜ ᱠᱟᱱᱟᱭ᱾ ᱦᱤᱡᱩᱜ ᱠᱟᱱᱟᱭ᱾ ᱦᱳᱭ, ᱦᱤᱡᱩᱜ ᱠᱟᱱᱟᱭ᱾ ᱱᱤᱛ ᱫᱚ ᱢᱚᱴᱚᱨ ᱥᱟᱭᱠᱮᱞ ᱛᱮᱞᱟᱝ ᱥᱮᱱᱚᱜᱼᱟ᱾ ᱵᱷᱩᱰᱨ ᱠᱟᱛᱮ ᱤᱫᱤ ᱞᱟᱝᱟ᱾ ᱦᱳᱭ, ᱤᱫᱤ ᱞᱟᱝᱟ᱾ ᱱᱚᱰᱮ ᱢᱟ ᱟᱹᱰᱤ ᱥᱤᱛᱩᱝ ᱵᱩᱡᱷᱟᱹᱜ ᱠᱟᱱ ᱫᱚ, ᱚᱱᱟ ᱩᱢᱩᱞ ᱥᱮᱫ ᱞᱟᱝ ᱥᱮᱱᱚᱜᱼᱟ ᱠᱟᱹᱴᱤᱡ᱾ ᱦᱳᱭ, ᱪᱚᱞᱚ, ᱪᱚᱞᱚ, ᱚᱱᱛᱮ ᱞᱟᱝ ᱛᱤᱸᱜᱩ ᱦᱟᱛᱟᱲᱚᱜᱼᱟ, ᱫᱟᱨᱮ ᱵᱩᱴᱟᱹ ᱥᱮᱫ᱾ ᱮ ᱜᱚ, ᱦᱮᱸ? ᱮ ᱜᱚ, ᱥᱚᱭᱟᱭ ᱦᱤᱡᱩᱜ ᱠᱟᱱᱟᱭ᱾ ᱦᱳᱭ ᱜᱚ᱾ ᱚᱱᱛᱮ ᱵᱷᱩᱰᱩ ᱵᱷᱩᱰᱩ ᱥᱟᱰᱮ ᱠᱟᱱᱟ ᱥᱮ? ᱦᱳᱭ, ᱦᱳᱭ, ᱦᱮᱸ? ᱦᱳᱭ᱾ ᱢᱚᱴᱚᱨ ᱥᱟᱭᱠᱮᱞ ᱛᱮ ᱦᱤᱡᱩᱜ ᱠᱟᱱᱟᱭ᱾ ᱪᱚᱞᱚ ᱞᱟᱝ ᱜᱷᱮᱨᱟᱣ ᱞᱟᱹᱜᱤᱫ, ᱜᱷᱮᱨᱟᱣ ᱞᱟᱹᱜᱤᱫ᱾ ᱚᱠᱚᱭ? ᱚᱠᱚᱭ? ᱪᱮᱫ ᱪᱤᱠᱟᱹᱭᱮᱱᱟ? ᱮ ᱜᱚ, ᱦᱮᱸ᱾ ᱥᱚᱭᱟ ᱫᱚ ᱵᱟᱝ ᱠᱟᱱᱟ? ᱮ ᱜᱚ, ᱵᱟᱝ ᱠᱟᱱᱟ᱾ ᱮᱭ, ᱮᱭ, ᱟᱸᱡᱚᱢ ᱵᱤᱱ᱾ ᱦᱳ, ᱛᱤᱸᱜᱩ ᱠᱤᱫᱤᱧᱟ ᱵᱤᱱ, ᱟᱫᱚ ᱦᱟᱱᱛᱮ ᱪᱟᱞᱟᱜ ᱠᱟᱱ ᱫᱚᱵᱤᱱ᱾ ᱠᱟᱛᱷᱟ ᱫᱚ ᱪᱮᱫ, ᱟᱫᱚ ᱥᱚᱭᱟ ᱢᱮᱱᱛᱮ ᱞᱤᱧ ᱵᱷᱟᱹᱵᱤ ᱠᱮᱜᱼᱟ᱾ ᱟᱫᱚ ᱥᱚᱭᱟ ᱜᱟᱹᱰᱤ ᱦᱚᱸ ᱱᱚᱝᱠᱟᱱ ᱜᱮᱭᱟ ᱟᱨ ᱱᱚᱝᱠᱟ ᱜᱮ ᱠᱚᱞᱚᱨ ᱦᱚᱸ ᱱᱚᱝᱠᱟᱱ ᱜᱮᱭᱟ᱾ ᱟᱫᱚ ᱚᱱᱠᱟ ᱞᱤᱧ ᱵᱷᱟᱹᱵᱤ ᱠᱮᱫ ᱠᱷᱟᱹᱛᱤᱨ ᱞᱤᱧ ᱦᱚᱦᱚ ᱛᱤᱸᱜᱩ ᱠᱮᱫ ᱵᱤᱱᱟ᱾ ᱟᱫᱚ ᱥᱚᱭᱟ ᱦᱚᱸᱭ ᱦᱤᱡᱩᱜ ᱠᱟᱱᱟᱭ ᱟᱹᱞᱤᱧ ᱤᱫᱤ᱾ ᱟᱫᱚ ᱟᱹᱞᱤᱧ ᱫᱚ ᱥᱟᱺᱜᱤᱧ ᱧᱚᱜ ᱜᱮ ᱛᱟᱹᱞᱤᱧᱟ ᱟᱹᱛᱩ ᱫᱚ, ᱵᱚᱥ ᱛᱮ ᱟᱬᱜᱚ ᱠᱟᱛᱮ ᱱᱚᱝᱠᱟ ᱛᱮᱞᱤᱧ ᱛᱟᱲᱟᱢ ᱞᱮᱜᱼᱟ᱾ ᱟᱫᱚ ᱦᱚᱲ ᱧᱮᱞ ᱠᱟᱛᱮ ᱯᱮ ᱪᱤᱱᱦᱟᱹᱣ ᱠᱚᱣᱟ ᱥᱮ? ᱤᱧ ᱫᱚ ᱟᱹᱵᱤᱱ ᱥᱚᱭᱟ ᱞᱮᱠᱟᱧ ᱧᱮᱞᱚᱜ ᱠᱟᱱᱟ᱾ ᱟᱫᱚ ᱜᱟᱹᱰᱤ ᱟᱨ ᱜᱟᱹᱰᱤ ᱧᱮᱞ ᱛᱮᱵᱤᱱ ᱛᱤᱸᱜᱩ ᱦᱚᱪᱚᱧ ᱠᱟᱱᱟ᱾ ᱦᱳᱭ, ᱟᱫᱚᱞᱤᱧ ᱵᱷᱟᱹᱵᱤ ᱠᱮᱜᱼᱟ ᱥᱚᱭᱟ ᱜᱮ ᱯᱟᱞᱮ᱾ ᱥᱚᱭᱟ ᱜᱮ᱾ ᱵᱟᱝ᱾ ᱱᱚᱝᱠᱟᱱᱟᱜ ᱜᱟᱹᱰᱤ ᱛᱤᱱᱟᱹᱜ ᱯᱨᱚᱠᱟᱨ ᱢᱮᱱᱟᱜᱼᱟ ᱵᱟᱲᱟᱭᱟ ᱵᱤᱱ? ᱱᱚᱣᱟ ᱫᱚ ᱦᱤᱨᱳ ᱜᱟᱹᱰᱤ ᱠᱟᱱᱟ, ᱥᱯᱞᱮᱱᱰᱟᱨ ᱯᱞᱟᱥ᱾ ᱱᱚᱝᱠᱟᱱᱟᱜ ᱟᱹᱰᱤ ᱜᱟᱱ ᱥᱮᱢ ᱜᱟᱹᱰᱤ ᱢᱮᱱᱟᱜᱼᱟ ᱟᱨ ᱥᱮᱢ ᱠᱚᱞᱚᱨ ᱦᱚᱸ ᱢᱮᱱᱟᱜᱼᱟ᱾ ᱦᱳᱭ, ᱟᱹᱞᱤᱧᱟᱜ ᱫᱚ ᱵᱟᱹᱱᱩᱜᱼᱟ ᱥᱮ, ᱚᱱᱟ ᱠᱷᱟᱹᱛᱤᱨ ᱵᱟᱹᱞᱤᱧ ᱵᱟᱲᱟᱭᱟ᱾ ᱚᱠᱟ ᱠᱚᱨᱮ ᱠᱷᱚᱱ ᱯᱮ ᱦᱤᱡᱩᱜᱼᱟ, ᱢᱟᱱᱮ ᱜᱟᱹᱰᱤ ᱦᱚᱸ ᱪᱤᱱᱦᱟᱹᱣ ᱵᱟᱯᱮ ᱵᱟᱲᱟᱭᱟ᱾ ᱡᱤᱵᱚᱱ ᱨᱮ ᱜᱟᱹᱰᱤ ᱠᱚᱫᱚ ᱧᱮᱞ ᱞᱮᱜᱼᱟ ᱯᱮ ᱥᱮ ᱵᱟᱝ? ᱧᱮᱞ ᱫᱚ ᱚᱱᱠᱟ ᱫᱚᱞᱮ ᱧᱮᱞ ᱠᱟᱜ ᱜᱮᱭᱟ᱾ ᱦᱚᱲ ᱠᱚ ᱪᱤᱱᱦᱟᱹᱣ ᱠᱚᱣᱟ ᱠᱚ᱾ ᱮ ᱜᱚ᱾ ᱦᱮᱸ᱾ ᱟᱫᱚ ᱡᱟᱦᱟᱸᱭ ᱜᱮᱠᱚ ᱦᱤᱡᱩᱜᱼᱟ ᱱᱤᱛᱚᱜ ᱢᱚᱴᱚᱨ ᱥᱟᱭᱠᱮᱞ ᱛᱮ, ᱵᱟᱞᱟᱝ ᱠᱚᱭᱚᱜ ᱠᱚᱣᱟ, ᱵᱩᱡᱷᱟᱹᱣ? ᱵᱟᱞᱟᱝ ᱠᱚᱭᱚᱜ ᱠᱚᱣᱟ ᱜᱚ᱾ ᱥᱚᱭᱟ ᱧᱮᱞ ᱟᱹᱰᱤ ᱞᱟᱡᱟᱣ ᱤᱧ ᱵᱩᱡᱷᱟᱹᱣ ᱠᱮᱜᱼᱟ᱾ ᱤᱧ ᱦᱚᱸ ᱫᱚᱢᱮ ᱥᱚᱭᱟ ᱵᱟᱝ ᱠᱟᱱᱟᱭ, ᱥᱚᱭᱟ ᱞᱮᱠᱟ ᱞᱟᱝ ᱦᱚᱦᱚ ᱜᱚᱫ ᱟᱭ ᱠᱟᱱᱟ᱾ ᱮ ᱜᱚ, ᱪᱮᱫ ᱯᱟᱨᱚᱢ ᱮᱱᱟ? ᱯᱟᱨᱚᱢ ᱮᱱᱟᱭ ᱚᱠᱚᱭ ᱪᱚ᱾ ᱮ ᱜᱚ᱾ ᱦᱮᱸ᱾ ᱮ, ᱥᱚᱭᱟ ᱞᱮᱠᱟ ᱫᱚᱛᱚᱭ ᱦᱚᱨᱚᱜ ᱠᱟᱜᱼᱟᱭ ᱩᱱᱤ ᱦᱚᱲ ᱥᱮ᱾ ᱦᱮᱸ᱾ ᱮ ᱥᱚᱭᱟ! ᱥᱚᱭᱟ! ᱦᱮᱸ, ᱟᱸᱡᱚᱢ ᱢᱮᱥᱮ᱾ ᱮ ᱥᱚᱭᱟ! ᱥᱚᱭᱟ, ᱟᱹᱵᱤᱱ ᱫᱚ ᱱᱚᱰᱮ ᱵᱟ? ᱱᱚᱝᱠᱟ ᱛᱤᱧ ᱦᱮᱡ ᱮᱱᱟ, ᱵᱟᱠᱷᱟᱱ ᱦᱚᱦᱚᱣᱟᱹᱧ ᱵᱤᱱ᱾ ᱦᱟᱯᱮ, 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 ᱤᱧ ᱥᱮᱱᱚᱜ ᱠᱟᱱᱟ, ᱥᱮᱱᱚᱜ ᱠᱟᱱᱟ, ᱦᱟᱯᱮ᱾ ᱥᱮ ᱟᱫᱚ ᱱᱚᱝᱠᱟ ᱛᱤᱧ ᱯᱟᱨᱚᱢᱚᱜ ᱠᱟᱱᱟ, ᱵᱟᱹᱵᱤᱱ ᱦᱚᱦᱚᱣᱟᱹᱧ ᱠᱟᱱᱟ? ᱠᱟᱛᱷᱟ ᱫᱚ ᱱᱚᱝᱠᱟ ᱠᱟᱱᱟ, ᱵᱩᱡᱷᱟᱹᱣ ᱥᱚᱭᱟ᱾ ᱦᱚᱸ᱾ ᱟᱫᱚ ᱦᱚᱦᱚ ᱢᱟ ᱥᱟᱱᱟᱭᱮᱫ ᱞᱤᱧᱟ᱾ ᱦᱳᱭ᱾ ᱢᱤᱫᱴᱮᱱ ᱞᱟᱡᱟᱣ ᱫᱷᱟᱨᱟ ᱟᱨ ᱵᱚᱛᱚᱨ ᱫᱷᱟᱨᱟ ᱞᱤᱧ ᱵᱩᱡᱷᱟᱹᱣᱮᱫᱼᱟ᱾ ᱪᱮᱫᱟᱜ? ᱢᱤᱫᱴᱟᱝ ᱜᱷᱚᱴᱚᱱᱟ ᱜᱷᱚᱴᱟᱣᱮᱱᱟ ᱟᱹᱞᱤᱧ ᱥᱟᱞᱟᱜ᱾ ᱪᱮᱫ ᱞᱮᱠᱟᱱ ᱜᱷᱚᱴᱚᱱᱟ? ᱟᱫᱚ ᱱᱚᱰᱮ ᱡᱚᱠᱷᱚᱱ ᱢᱚᱴᱚᱨ ᱥᱟᱭᱠᱮᱞ ᱥᱟᱰᱮ ᱟᱸᱡᱚᱢ ᱛᱮ ᱟᱹᱞᱤᱧ ᱢᱤᱫ ᱫᱷᱟᱣ ᱞᱤᱧ ᱫᱟᱹᱲ ᱩᱰᱩᱠ ᱞᱮᱱᱟ᱾ ᱦᱮᱸ᱾ ᱟᱫᱚ ᱡᱚᱠᱷᱚᱱ ᱞᱤᱧ ᱥᱚᱭᱟ ᱥᱚᱭᱟ ᱞᱤᱧ ᱦᱚᱦᱚ ᱠᱮᱜᱼᱟ, ᱩᱱᱤ ᱦᱚᱲ ᱫᱚ ᱮᱴᱟᱜ ᱦᱚᱲ ᱠᱟᱱᱟᱭ, ᱟᱹᱵᱤᱱ ᱫᱚ ᱵᱟᱝ ᱠᱟᱱᱟ ᱵᱤᱱ᱾ ᱚ ᱦᱚ᱾ ᱵᱩᱡᱷᱟᱹᱣ? ᱚᱱᱟ ᱠᱷᱟᱹᱛᱤᱨ ᱨᱚᱦᱮᱫ ᱠᱮᱫ ᱞᱤᱧᱟ, ᱦᱚᱲ ᱧᱮᱞ ᱠᱟᱛᱮ ᱦᱚᱦᱚᱭ ᱯᱮ᱾ ᱦᱳᱭ᱾ ᱠᱷᱟᱹᱞᱤ ᱢᱚᱴᱚᱨ ᱥᱟᱭᱠᱮᱞ ᱥᱟᱰᱮ ᱟᱸᱡᱚᱢ ᱛᱮᱯᱮ ᱦᱚᱦᱚᱭᱮᱜᱼᱟ, ᱟᱫᱚ ᱚᱱᱟ ᱦᱚᱸ ᱱᱚᱝᱠᱟᱱ ᱜᱟᱹᱰᱤ ᱜᱮ᱾ ᱟᱪᱪᱷᱟ, ᱞᱟᱡᱟᱣ ᱫᱷᱟᱨᱟ ᱞᱤᱧ ᱵᱩᱡᱷᱟᱹᱣ ᱮᱫᱟ᱾ ᱦᱚᱸ, ᱴᱷᱤᱠ ᱜᱮᱭᱟ, ᱴᱷᱤᱠ ᱜᱮᱭᱟ, ᱪᱚᱞᱚ ᱵᱚ ᱪᱟᱞᱟᱜ᱾ ᱟᱫᱚ ᱞᱤᱧ ᱨᱚᱯᱚᱲ ᱮᱱᱟ, ᱟᱫᱚ ᱵᱟᱞᱟᱝ ᱠᱚᱭᱚᱜᱟ ᱚᱱᱛᱮ᱾ ᱵᱷᱟᱹᱜᱤ ᱪᱤᱠᱟᱹ ᱛᱮᱞᱤᱧ ᱠᱚᱭᱚᱜ ᱠᱮᱫ ᱛᱮᱞᱤᱧ ᱧᱮᱞ ᱧᱟᱢ ᱠᱮᱫ ᱵᱤᱱᱟ, ᱵᱩᱡᱷᱟᱹᱣ᱾ ᱟᱪᱪᱷᱟ᱾ ᱫᱚᱛᱚ ᱞᱤᱧ ᱪᱤᱨᱟᱹᱣ ᱠᱮᱫ ᱫᱚ᱾ ᱫᱚᱛᱚ, ᱚᱱᱟ ᱯᱚᱨᱮ ᱥᱮ ᱞᱤᱧ ᱴᱷᱤᱠᱟᱹ ᱠᱮᱜᱼᱟ, ᱵᱟᱠᱷᱟᱡ ᱫᱚ ᱟᱵᱮᱱ ᱦᱚᱸᱵᱮᱱ ᱩᱴᱷᱟᱹᱣ ᱠᱚᱜᱼᱟ ᱦᱩᱱᱟᱹᱝ᱾ ᱟᱫᱚ ᱵᱟᱠᱷᱟᱱ᱾ ᱦᱳᱭ ᱱᱟ᱾ ᱟᱫᱚ ᱥᱮ ᱵᱚᱱ ᱥᱮᱱᱚᱜᱼᱟ ᱛᱚᱵᱮ᱾ ᱦᱳᱭ, ᱪᱟᱞᱟᱜ ᱟᱵᱚ ᱟᱫᱚ᱾ ᱦᱮᱸ? ᱦᱚᱸ᱾ ᱪᱚᱞᱚ ᱛᱚᱵᱮ, ᱪᱚᱞᱚ᱾ ᱮ, ᱥᱚᱭᱟ, ᱦᱮᱸ᱾ ᱢᱟᱥᱮ ᱟᱬᱜᱚ ᱧᱚᱜ ᱞᱮᱱ ᱵᱤᱱ᱾ ᱟᱬᱜᱚ ᱧᱚᱜ? ᱪᱤᱠᱟᱹᱭᱮᱱᱟ? ᱠᱟᱛᱷᱟᱴᱟ ᱫᱚ ᱦᱩᱭᱩᱜ ᱠᱟᱱᱟ, ᱦᱮᱸ᱾ ᱱᱚᱣᱟ ᱜᱟᱹᱰᱤ ᱛᱮ ᱯᱮ ᱦᱚᱲ ᱵᱟᱵᱚ ᱪᱟᱞᱟᱣ ᱫᱟᱲᱮᱭᱟᱜᱼᱟ᱾ ᱯᱮ ᱦᱚᱲ ᱵᱟᱵᱚᱱ ᱥᱮᱱ ᱫᱟᱲᱮᱭᱟᱜᱼᱟ? ᱯᱮ ᱦᱚᱲ ᱵᱟᱵᱚ ᱪᱟᱞᱟᱣ ᱫᱟᱲᱮᱭᱟᱜ ᱨᱮᱱᱟᱜ ᱠᱟᱨᱚᱱ ᱦᱩᱭᱩᱜ ᱠᱟᱱᱟ, ᱢᱟᱲᱟᱝ ᱪᱟᱠᱟ ᱛᱤᱧ ᱴᱟᱞ ᱜᱮᱭᱟ᱾ ᱦᱮᱸ᱾ ᱯᱟᱹᱪᱷᱞᱟᱹ ᱪᱟᱠᱟ ᱛᱤᱧ ᱯᱚᱢᱯ ᱠᱚᱢ ᱜᱮᱭᱟ᱾ ᱟᱨ ᱤᱧᱡᱤᱱ ᱠᱟᱹᱴᱤᱡ ᱰᱮᱢᱮᱡᱽ ᱧᱚᱜ ᱜᱮᱭᱟ᱾ ᱚᱱᱟ ᱠᱷᱟᱹᱛᱤᱨ ᱢᱤᱢᱤᱫ ᱦᱚᱲ ᱛᱮᱵᱚ ᱪᱟᱞᱟᱜᱼᱟ ᱟᱵᱚ᱾ ᱢᱤᱢᱤᱫ ᱦᱚᱲ ᱛᱮ ᱵᱟᱝ? ᱢᱤᱢᱤᱫ ᱦᱚᱲ ᱛᱮ ᱢᱟᱱᱮ, ᱢᱤᱢᱤᱫ ᱦᱚᱲ ᱛᱤᱧ ᱤᱫᱤ ᱵᱤᱱᱟ᱾ ᱱᱚᱣᱟ ᱫᱚ ᱵᱟᱝ ᱜᱟᱱᱚᱜᱼᱟ᱾ ᱱᱚᱣᱟ ᱵᱟᱭ ᱜᱟᱱᱚᱜ ᱠᱟᱱᱟ, ᱯᱮ ᱦᱚᱲ ᱞᱟᱛᱮ ᱵᱟᱭ ᱜᱟᱱᱚᱜ, ᱵᱟᱠᱷᱟᱱ ᱟᱫᱷᱟ ᱨᱮᱜᱮ ᱵᱚ ᱨᱟᱹᱯᱩᱫ ᱜᱤᱰᱤ ᱠᱟᱜᱼᱟ ᱜᱟᱹᱰᱤ᱾ ᱛᱚᱵᱮ ᱫᱚ ᱛᱚᱵᱮ ᱟᱫᱚ ᱤᱧ ᱫᱚᱧ ᱛᱟᱭᱚᱢᱚᱜᱼᱟ, ᱟᱫᱚ ᱥᱚᱭᱟ ᱛᱮᱵᱤᱱ ᱜᱮ ᱥᱮᱱᱚᱜ ᱵᱤᱱ᱾ ᱦᱳᱭ, ᱦᱳᱭ, ᱦᱳᱭ᱾ ᱦᱳᱭ᱾ ᱟᱢ ᱛᱟᱲᱟᱢ ᱦᱟᱛᱟᱲ ᱢᱮ ᱥᱮ᱾ ᱦᱳᱭ, ᱦᱳᱭ᱾ ᱟᱢ ᱛᱟᱲᱟᱢ ᱦᱟᱛᱟᱲ ᱢᱮ, ᱚᱠᱟ ᱨᱮᱜᱮ ᱱᱟᱦᱟᱜ ᱞᱤᱧ ᱧᱟᱢ ᱢᱮᱭᱟ, ᱚᱸᱰᱮ ᱠᱷᱚᱱ ᱜᱮ ᱱᱟᱦᱟᱜ ᱞᱤᱧ ᱵᱷᱟᱹᱨᱭᱟᱹ ᱢᱮᱭᱟ ᱟᱫᱚ, ᱦᱳᱭ᱾ ᱦᱮᱸ᱾ ᱦᱳᱭ, ᱢᱟ ᱛᱚᱵᱮ ᱥᱚᱭᱟ, ᱫᱩᱲᱩᱵ ᱢᱮ᱾ ᱢᱟᱥᱮ ᱦᱤᱡᱩᱜ ᱢᱮ, ᱦᱮᱸ᱾ ᱭᱟ, ᱱᱚᱣᱟ ᱜᱟᱹᱰᱤ ᱢᱟ ᱥᱚᱭᱟᱜ ᱜᱟᱹᱰᱤ ᱠᱟᱱᱟ ᱥᱮ? ᱚᱱᱠᱟ ᱜᱮ ᱧᱮᱞᱚᱜ ᱠᱟᱱᱟ᱾ ᱵᱟᱝᱟ, ᱵᱟᱝᱟ, ᱥᱚᱭᱟᱜ ᱫᱚ ᱵᱟᱝᱟ, ᱱᱚᱝᱠᱟᱱᱟᱜ ᱢᱟ ᱟᱹᱰᱤ ᱜᱟᱱ ᱜᱟᱹᱰᱤ ᱦᱮᱱᱟᱜᱼᱟ᱾ ᱟᱨᱦᱚᱸ ᱛᱚ ᱵᱮᱜᱽ ᱢᱮᱱᱟᱜ ᱠᱟᱜᱼᱟ᱾ ᱱᱚᱣᱟ ᱢᱟ ᱟᱹᱞᱤᱧᱟᱜ ᱵᱮᱜᱽ ᱠᱟᱱᱟ, ᱟᱹᱞᱤᱧᱟᱜ ᱡᱷᱩᱞᱟᱹ᱾ ᱮᱨᱟ ᱛᱤᱧᱮ ᱥᱟᱵ ᱞᱮᱜᱼᱟ᱾ ᱠᱟᱛᱷᱟ ᱠᱷᱟᱨᱟᱯ ᱧᱚᱜ ᱜᱮᱭᱟ ᱪᱮᱫ ᱪᱚ᱾ ᱦᱟᱯᱮ ᱥᱮ ᱚᱱᱟ ᱜᱟᱹᱰᱤ ᱥᱩᱨᱤᱧ ᱪᱟᱞᱟᱣ ᱞᱮᱱ ᱜᱮ᱾ ᱪᱮᱞᱮ? ᱱᱚᱣᱟ ᱢᱟ ᱟᱹᱞᱤᱧᱟᱜ ᱡᱷᱩᱞᱟᱹ ᱠᱟᱱᱟ᱾ ᱥᱚᱭᱟ ᱮᱠᱞᱟᱭ ᱵᱚᱞᱚ ᱟᱠᱟᱱᱟᱭ ᱥᱮ ᱮᱨᱟᱛᱤᱧ ᱦᱚᱸᱭ ᱪᱟᱞᱟᱣ ᱟᱠᱟᱱᱟᱭ ᱟᱡ ᱥᱟᱞᱟᱜ? ᱚᱠᱟᱛᱮ ᱯᱟᱞᱮ ᱞᱟᱡ ᱠᱚ ᱦᱟᱹᱥᱩ ᱠᱮᱫ ᱠᱤᱱᱟ ᱥᱮ ᱟᱨ ᱪᱮᱫ ᱠᱚ? ᱠᱟᱹᱴᱤᱡ ᱤᱧ ᱩᱭᱩᱝ ᱟᱹᱜᱩ ᱞᱮᱠᱤᱱ ᱜᱮ᱾ No, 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 no. ᱪᱮᱫ ᱤᱧ ᱪᱤᱠᱟᱹᱭᱟ? ᱟᱹᱰᱤ ᱡᱟᱞᱟ ᱨᱤᱧ ᱯᱟᱲᱟᱣᱮᱱᱟ᱾ ᱮᱨᱟᱛᱤᱧ ᱟᱨ ᱥᱚᱭᱟ ᱫᱚ ᱞᱟᱴᱟ ᱵᱷᱤᱛᱤᱨ ᱨᱮᱠᱤᱱ ᱵᱚᱞᱚ ᱟᱠᱟᱱᱟ᱾ ᱡᱩᱫᱤ ᱱᱚᱰᱮ ᱤᱧᱤᱧ ᱦᱩᱨᱤᱭᱟ ᱟᱨ ᱵᱟᱝ ᱩᱱᱠᱤᱱ ᱡᱩᱫᱤ ᱫᱟᱞ ᱛᱚᱞ ᱠᱤᱱᱟᱹᱧ, ᱛᱚᱵᱮ ᱠᱟᱛᱷᱟ ᱠᱷᱟᱨᱟᱯᱚᱜᱼᱟ᱾ ᱚᱱᱟ ᱥᱟᱞᱟᱜ ᱛᱮ ᱥᱟᱹᱜᱟᱹᱭ ᱯᱩᱨᱟᱹ ᱥᱩᱫᱟᱹᱭ ᱫᱤᱱ ᱵᱟᱠᱷᱨᱟ ᱛᱚᱯᱟᱜ ᱥᱟᱹᱨᱤᱜᱼᱟ᱾ ᱤᱧ ᱦᱚᱸ ᱱᱚᱝᱠᱟᱱᱟᱜ ᱠᱟᱹᱢᱤ ᱦᱩᱭᱟᱹᱧᱟ, ᱡᱮᱢᱚᱱ ᱥᱚᱭᱟ ᱦᱚᱸᱭ ᱟᱹᱲᱤᱥᱚᱜ ᱢᱟᱭ᱾ ᱢᱤᱫᱴᱟᱝ ᱤᱧ ᱠᱟᱹᱢᱤᱭᱟ᱾ ᱚᱲᱟᱜ ᱨᱮ ᱥᱚᱭᱟ ᱢᱟ ᱢᱮᱱᱟᱭ ᱠᱟᱫᱮ ᱜᱮᱭᱟ᱾ ᱦᱮᱸ, ᱪᱟᱞᱟᱣ ᱞᱮᱱ ᱜᱤᱧ ᱦᱟᱯᱮ᱾ ᱪᱟᱞᱟᱜ ᱟᱹᱧ ᱤᱧ ᱯᱟᱹᱨᱤ᱾ ᱩᱱᱤ ᱥᱟᱞᱟᱜ ᱯᱩᱨᱟᱹ ᱰᱟᱨᱮ ᱱᱟᱨᱮ, ᱰᱟᱨᱮ ᱱᱟᱨᱮ, ᱰᱟᱨᱮ ᱱᱟᱨᱮ ᱚᱲᱟᱜ ᱵᱷᱤᱛᱤᱨ ᱨᱮ᱾ ᱩᱱ ᱡᱚᱠᱷᱟ ᱦᱟᱸᱜ ᱱᱩᱭ ᱥᱚᱭᱟ ᱚᱠᱟ ᱞᱮᱠᱟᱭ ᱵᱩᱡᱷᱟᱹᱣᱟᱭ, ᱧᱮᱞᱮᱭᱟᱹᱧ᱾ ᱦᱟᱯᱮᱧ ᱪᱟᱞᱟᱣ ᱞᱮᱱ ᱜᱮ᱾ ᱮ ᱥᱚᱭᱟ, ᱥᱚᱭᱟ, ᱚᱠᱟᱭᱮᱱᱟᱢ? ᱮ ᱥᱚᱭᱟ, ᱫᱮᱥᱮ, ᱫᱮᱥᱮ, ᱱᱚᱛᱮ ᱚᱰᱚᱠ ᱧᱚᱜᱚᱜ ᱵᱤᱱ᱾ ᱮ ᱥᱚᱭᱟ᱾ ᱚᱠᱚᱭᱟᱜ ᱥᱚᱭᱟ? ᱢᱟ, ᱟᱢ ᱥᱚᱭᱟᱢ ᱥᱮᱴᱮᱨ ᱜᱚᱫ ᱟᱠᱟᱱᱟ ᱵᱟ? ᱟᱨ ᱚᱠᱟᱭᱮᱱᱟᱭ ᱟᱢ ᱥᱚᱭᱟ ᱫᱚ? ᱟᱹᱵᱤᱱ ᱟᱹᱜᱩᱭ ᱪᱟᱞᱟᱣ ᱞᱮᱱ ᱫᱚ᱾ ᱮ ᱥᱚᱭᱟ, ᱪᱮᱫ ᱠᱟᱛᱷᱟᱢ ᱞᱟᱹᱭᱮᱜᱼᱟ? ᱚᱱᱟ ᱟᱹᱰᱤ, ᱟᱹᱰᱤ ᱢᱟᱨᱟᱝ ᱜᱷᱚᱴᱚᱱᱟ, ᱵᱩᱡᱷᱟᱹᱣ᱾ ᱪᱮᱫ ᱜᱷᱚᱴᱚᱱᱟ? ᱦᱮᱸ? ᱞᱟᱹᱭᱟᱹᱧ᱾ ᱦᱳᱭ, ᱦᱳᱭ᱾ ᱱᱚᱛᱮ ᱦᱤᱡᱩᱜ ᱢᱮ, ᱱᱚᱛᱮ ᱦᱤᱡᱩᱜ ᱢᱮ, ᱞᱟᱹᱭᱟᱢ ᱠᱟᱱᱟ᱾ ᱩᱱᱠᱤᱱ ᱢᱟ ᱵᱩᱡᱷᱟᱹᱣ᱾ ᱦᱮᱸ? ᱥᱚᱭᱟ, ᱥᱚᱭᱟ ᱠᱤᱱ ᱡᱚᱴᱟᱣᱮᱱ ᱛᱮ, ᱦᱮᱸ, ᱦᱟᱱᱮ ᱵᱟᱡᱟᱨ ᱥᱮᱱ ᱠᱤᱱ ᱩᱴᱷᱟᱹᱭᱮᱱᱟ᱾ ᱪᱮᱫ ᱵᱟᱠᱷᱨᱟ? ᱪᱟᱞᱟᱣᱮᱱᱟ ᱠᱤᱱ, ᱵᱟᱹᱠᱤᱱ ᱦᱤᱡᱩᱜᱼᱟ ᱩᱱᱠᱤᱱ ᱫᱚ ᱱᱤᱛ ᱨᱮᱫᱚ᱾ ᱫᱷᱤᱱᱟᱹᱝ ᱩᱛᱟᱹᱨ ᱠᱤᱱ ᱦᱤᱡᱩᱜᱼᱟ᱾ ᱚᱱᱟ ᱠᱷᱟᱹᱛᱤᱨ ᱤᱧ ᱪᱮᱫ ᱤᱧ ᱞᱟᱹᱭᱮᱜᱼᱟ, ᱦᱮᱸ? ᱦᱮᱸ, ᱦᱮᱸ, ᱦᱮᱸ᱾ ᱤᱧᱤᱧ ᱞᱟᱹᱭᱮᱜᱼᱟ᱾ No, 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 no. ᱟᱜᱳ, ᱫᱮᱞᱟ ᱥᱮ ᱚᱰᱚᱠ ᱞᱮᱱ ᱢᱮ, ᱫᱮᱞᱟ᱾ ᱱᱟᱹᱭ ᱥᱚᱭᱟ ᱛᱤᱠᱤᱱ ᱠᱤᱱ ᱦᱮᱡ ᱟᱠᱟᱱᱟ᱾ ᱫᱟᱜ ᱠᱚ ᱚᱰᱚᱠ ᱧᱚᱜ ᱟᱹᱠᱤᱱ ᱢᱮ, ᱟᱫᱚ ᱫᱮᱞᱟ, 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 ᱚᱰᱚᱠ ᱞᱮᱱ ᱢᱮ, ᱫᱮᱞᱟ᱾ ᱡᱟᱦᱟᱸ ᱥᱤᱛᱩᱝ ᱠᱟᱱᱟ᱾ ᱫᱚᱢᱮ ᱥᱤᱛᱩᱝ᱾ ᱟᱹᱰᱤ ᱥᱤᱛᱩᱝ ᱠᱟᱱᱟ᱾ Oh no! ᱪᱮᱞᱮᱭᱟ ᱥᱚᱭᱟ, ᱱᱤᱛᱚᱜ ᱫᱚ ᱚᱠᱟ ᱞᱮᱠᱟᱢ ᱵᱩᱡᱷᱟᱹᱣᱮᱜᱼᱟ? ᱮᱱᱟᱝ ᱢᱟ ᱟᱢ ᱢᱟ ᱤᱧᱤᱡ ᱮᱨᱟ ᱤᱫᱤ ᱠᱟᱛᱮ ᱞᱟᱴᱟᱢ ᱵᱚᱞᱚᱭᱮᱱᱟ, ᱱᱤᱛᱚᱜ ᱟᱢᱤᱡ ᱮᱨᱟ ᱥᱟᱞᱟᱜ ᱤᱧ ᱚᱲᱟᱜ ᱵᱷᱤᱛᱤᱨ ᱨᱮ ᱪᱮᱞᱮ ᱯᱟᱹᱪᱷᱞᱟᱹ ᱨᱮᱠᱚ ᱥᱮᱸᱜᱮᱞᱟᱜ ᱢᱮ ᱞᱮᱠᱟᱢ ᱵᱩᱡᱷᱟᱹᱣ ᱠᱮᱜᱼᱟ ᱥᱮ? ᱥᱚᱭᱟ, ᱟᱫᱚ ᱟᱹᱰᱤ ᱥᱟᱹᱨᱫᱤ ᱥᱤᱛᱩᱝ ᱦᱮᱡ ᱢᱟᱵᱤᱱ ᱦᱮᱡ ᱮᱱᱟ᱾ ᱫᱮᱞᱟ ᱦᱟᱱᱟ ᱯᱟᱨᱠᱚᱢ ᱥᱮᱱ ᱨᱮᱜᱮ ᱫᱩᱲᱩᱵ ᱠᱟᱛᱮ ᱵᱚᱱ ᱨᱚᱯᱚᱲᱟ, ᱪᱮᱫᱟᱜ ᱪᱮᱫ ᱠᱷᱟᱹᱛᱤᱨ ᱵᱤᱱ ᱦᱮᱡ ᱟᱠᱟᱱᱟ ᱟᱫᱚ? ᱯᱟᱨᱠᱚᱢ ᱥᱮᱫ ᱨᱮ? ᱦᱳᱭ, ᱯᱟᱨᱠᱚᱢ ᱥᱮᱱ ᱨᱮ᱾ ᱪᱚᱞᱚ ᱛᱚᱵᱮ, ᱪᱚᱞᱚ᱾ ᱫᱮᱞᱟ, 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 ᱫᱮᱞᱟ᱾ Oh no! ᱢᱟ, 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 ᱥᱮ, ᱫᱩᱲᱩᱵ, ᱫᱩᱲᱩᱵ᱾ ᱫᱩᱲᱩᱵ ᱟᱹᱞᱤᱧ᱾ ᱦᱮᱸ, ᱫᱩᱲᱩᱵ ᱵᱤᱱ᱾ ᱞᱟᱜᱮ ᱫᱷᱟᱨᱟ ᱥᱟᱢᱴᱟᱣ ᱵᱤᱱ ᱥᱮ, ᱮᱱᱟᱝ ᱠᱷᱚᱱ ᱫᱚ ᱪᱮᱫ ᱵᱤᱱ ᱪᱤᱠᱟᱹᱭᱮᱫ ᱛᱟᱦᱮᱱ ᱢᱟᱥᱮ? ᱥᱟᱢᱴᱟᱣ ᱫᱚᱞᱤᱧ ᱥᱟᱢᱴᱟᱣᱮᱫ ᱜᱮᱭᱟ, ᱟᱫᱚ ᱵᱟᱝ᱾ ᱟᱪᱪᱷᱟ, ᱥᱚᱭᱟ᱾ ᱟᱪᱪᱷᱟ, ᱥᱚᱭᱟ, ᱟᱫᱚ ᱢᱟᱥᱮ ᱯᱷᱳᱱ ᱢᱟᱵᱤᱱ ᱯᱷᱳᱱ ᱞᱮᱫ ᱜᱮᱭᱟ ᱢᱟᱲᱟᱝ ᱦᱚᱸ᱾ ᱦᱮᱸ᱾ ᱟᱨ ᱛᱮᱦᱮᱧ ᱚᱱᱮ ᱯᱷᱳᱱ ᱠᱟᱛᱮ ᱞᱤᱧ ᱟᱹᱜᱩ ᱠᱮᱫ ᱵᱤᱱ ᱜᱮᱭᱟ᱾ ᱦᱮᱸ᱾ ᱟᱫᱚ ᱚᱱᱠᱟ ᱠᱟᱛᱷᱟ ᱠᱚ ᱪᱮᱫ ᱠᱚ ᱛᱟᱦᱮᱸ ᱠᱟᱱᱟ ᱥᱮ ᱱᱚᱝᱠᱟ ᱜᱮ ᱦᱤᱨᱤ ᱞᱮᱠᱟ ᱜᱮᱵᱤᱱ ᱦᱮᱡ ᱟᱠᱟᱱᱟ? ᱟᱫᱚ ᱚᱱᱟ ᱢᱟ ᱦᱟᱸᱜ ᱵᱚᱱ ᱨᱚᱯᱚᱲ ᱜᱮᱭᱟ, ᱟᱫᱚ ᱫᱟᱜ ᱠᱚᱫᱚ ᱵᱟᱹᱵᱤᱱ ᱚᱰᱚᱠᱟ? ᱫᱟᱜ ᱮᱢ ᱚᱰᱚᱠᱟ ᱥᱮ ᱦᱟᱺᱰᱤ ᱜᱮᱵᱚ ᱟᱹᱜᱩᱭᱟ, ᱪᱮᱫ ᱫᱟᱜ ᱠᱚᱫᱚ ᱩᱱᱟᱹᱜ ᱫᱚᱵᱚ ᱪᱤᱠᱟᱹᱭᱟ? ᱫᱟᱜ ᱠᱚᱫᱚ ᱥᱚᱭᱟ, ᱥᱚᱭᱟ, ᱟᱵᱚ ᱰᱮᱞᱤ ᱧᱮᱯᱮᱞ ᱦᱚᱲ᱾ ᱚᱲᱟᱜ ᱦᱚᱲ ᱜᱮ᱾ ᱰᱮᱞᱤ ᱧᱮᱯᱮᱞ ᱦᱚᱲ ᱛᱤᱱᱟᱹᱜ ᱫᱟᱜ ᱠᱚᱫᱚ? ᱟᱵᱚ ᱫᱚ ᱰᱟᱭᱨᱮᱠᱴ ᱦᱟᱺᱰᱤ ᱪᱮᱛᱟᱱ ᱨᱮᱵᱚ ᱠᱟᱹᱢᱤᱭᱟ᱾ ᱟᱫᱚ ᱦᱳᱭ, ᱟᱫᱚ ᱪᱮᱫ ᱤᱧ ᱞᱟᱹᱭᱮᱫ ᱛᱟᱦᱮᱸᱫ? ᱥᱚᱭᱟ ᱛᱤᱠᱤᱱ ᱜᱮ ᱦᱟᱸᱜ, ᱟᱫᱚ ᱪᱮᱫ ᱠᱤᱱ ᱞᱟᱹᱭᱮᱫᱼᱟ? ᱵᱟᱨᱥᱤᱧ ᱜᱟᱱ ᱵᱟᱥᱟ ᱠᱤᱱ ᱞᱟᱹᱭᱮᱫ ᱫᱚ᱾ ᱵᱟᱨᱥᱤᱧ ᱜᱟᱱ ᱵᱤᱱ ᱵᱟᱥᱟᱜᱼᱟ ᱟᱨᱦᱚᱸ? ᱦᱳᱭ᱾ ᱮ ᱜᱚ, ᱫᱩᱥᱮ ᱩᱱᱤ ᱴᱷᱮᱱᱴᱟ ᱵᱩᱲᱦᱤ ᱴᱷᱮᱱ ᱠᱷᱚᱱᱟᱜ ᱵᱟᱨ ᱵᱳᱛᱚᱞ ᱜᱟᱱ ᱵᱚᱰᱚᱡ ᱦᱟᱺᱰᱤ ᱟᱹᱜᱩᱭ ᱢᱮ ᱫᱚ᱾ ᱥᱚᱭᱟ ᱛᱤᱠᱤᱱ ᱮᱢ ᱠᱟᱛᱮ ᱞᱟᱜᱮ ᱞᱟᱝ ᱵᱤᱫᱟᱹᱭ ᱠᱟᱠᱤᱱᱟ ᱟᱫᱚ᱾ ᱛᱟᱦᱮᱸ ᱧᱚᱜᱚᱜ ᱟᱹᱠᱤᱱ ᱦᱩᱱᱟᱹᱝ᱾ ᱦᱟᱹᱭ, ᱚᱠᱟᱨᱮ ᱛᱟᱦᱮᱸ ᱠᱚᱫᱚ ᱵᱟᱭ ᱦᱩᱭ ᱫᱟᱲᱮᱭᱟᱜᱼᱟ᱾ ᱛᱟᱦᱮᱸ ᱠᱚᱫᱚ ᱵᱟᱭ ᱦᱩᱭ ᱫᱟᱲᱮᱭᱟᱜᱼᱟ, ᱵᱩᱡᱷᱟᱹᱣ ᱥᱮ᱾ ᱟᱞᱟᱝᱟᱜ ᱦᱚᱸ ᱟᱹᱰᱤ ᱜᱟᱱ ᱠᱟᱹᱢᱤ ᱢᱮᱱᱟᱜᱼᱟ᱾ ᱥᱚᱭᱟ ᱛᱤᱠᱤᱱ ᱚᱲᱟᱜ ᱨᱮ ᱟᱨᱦᱚᱸ ᱮᱠᱞᱟ ᱚᱲᱟᱜ ᱠᱤᱱ ᱵᱟᱹᱜᱤ ᱦᱚᱴᱚ ᱟᱠᱟᱫ᱾ ᱱᱚᱰᱮ ᱪᱮᱫ ᱞᱮᱠᱟ ᱠᱤᱱ ᱛᱟᱦᱮᱱᱟ? ᱵᱟᱝᱟ ᱥᱚᱭᱟ, ᱠᱟᱹᱢᱤ ᱠᱚᱫᱚ ᱟᱹᱞᱤᱧᱟᱜ ᱫᱚ ᱵᱟᱹᱱᱩᱜᱼᱟ, ᱯᱩᱨᱟᱹ ᱵᱚᱸᱫ ᱠᱟᱛᱮ ᱞᱤᱧ ᱦᱮᱡ ᱟᱠᱟᱱᱟ᱾ ᱥᱤᱢ ᱠᱚ ᱟᱠᱚ ᱛᱮᱜᱮ ᱠᱚ ᱡᱚᱢᱮᱜᱼᱟ᱾ ᱦᱳᱭ, ᱦᱳᱭ᱾ ᱦᱳᱭ, ᱦᱳᱭ᱾ ᱮ ᱥᱚᱭᱟ, ᱟᱹᱵᱤᱱᱟᱜ ᱜᱮᱥᱮ ᱠᱟᱹᱢᱤ ᱵᱟᱹᱪᱩᱜ, ᱟᱹᱞᱤᱧᱟᱜ ᱛᱚ ᱠᱟᱹᱢᱤ ᱢᱮᱱᱟᱜ ᱫᱚ᱾ ᱵᱟᱹᱵᱤᱱ ᱛᱟᱦᱮᱱᱟ ᱟᱹᱵᱤᱱ? ᱟᱹᱞᱤᱧ ᱵᱟᱹᱞᱤᱧ ᱛᱟᱦᱮᱱᱟ ᱚᱲᱟᱜ ᱨᱮ, ᱟᱹᱞᱤᱧ ᱦᱚᱸ ᱯᱮᱲᱟ ᱦᱤᱨᱤ ᱪᱟᱞᱟᱜ ᱨᱮᱱᱟᱜ ᱢᱮᱱᱟᱜ ᱟᱠᱟᱫ᱾ ᱚ ᱦᱚᱸ᱾ ᱦᱟᱱᱮ ᱡᱮ ᱦᱚᱯᱚᱱ ᱮᱨᱟ ᱞᱤᱧ ᱡᱟᱶᱟᱭ ᱟᱠᱟᱫᱮᱭᱟ, ᱦᱳᱭ, ᱦᱳᱭ᱾ ᱚᱠᱚ ᱚᱲᱟᱜ ᱪᱟᱞᱟᱜ ᱨᱮᱱᱟᱜ ᱢᱮᱱᱟᱜ ᱟᱠᱟᱫ᱾ ᱩᱱᱤ ᱦᱚᱯᱚᱱ ᱮᱨᱟᱧ ᱪᱟᱞᱟᱜ ᱪᱮᱫ ᱞᱮᱠᱟᱭ ᱨᱩᱣᱟᱹ ᱦᱟᱹᱥᱩ ᱫᱷᱟᱨᱟᱜ ᱠᱟᱱᱟ, ᱚᱱᱟ ᱠᱷᱟᱹᱛᱤᱨ ᱛᱟᱦᱮᱸ ᱠᱚᱫᱚ ᱵᱟᱭ ᱦᱩᱭᱩᱜᱼᱟ᱾ ᱵᱟᱝ ᱜᱟᱱᱚᱜᱼᱟ᱾ ᱛᱟᱦᱮᱸ ᱠᱚᱫᱚ ᱵᱟᱭ ᱜᱟᱱᱚᱜᱼᱟ᱾ ᱢᱤᱫ ᱫᱤᱱ ᱜᱟᱱ, ᱢᱤᱫ ᱫᱤᱱ ᱜᱟᱱ᱾ ᱢᱤᱫ ᱫᱤᱱ ᱪᱮᱫ ᱮ ᱥᱚᱭᱟ, ᱟᱹᱞᱤᱧ ᱢᱟ ᱫᱷᱤᱱᱟᱹᱝ ᱟᱹᱭᱩᱵ ᱠᱷᱟᱱ ᱜᱮᱞᱤᱧ ᱧᱤᱨᱟ᱾ ᱟᱹᱵᱤᱱ ᱮᱠᱞᱟ ᱚᱠᱟ ᱞᱮᱠᱟ ᱢᱟᱥᱮ ᱱᱚᱣᱟ ᱚᱲᱟᱜ ᱨᱮᱵᱤᱱ ᱛᱟᱦᱮᱱᱟ? ᱟᱫᱚ ᱥᱚᱭᱟ ᱛᱤᱠᱤᱱᱟᱜ ᱢᱚᱱᱮ ᱜᱮ ᱟᱹᱲᱤᱥᱚᱜᱼᱟ ᱥᱮ ᱛᱟᱨᱟᱥᱤᱧ᱾ ᱟᱫᱚ ᱟᱹᱲᱤᱥᱚᱜ ᱵᱟᱠᱷᱟᱱ ᱫᱚ ᱵᱟᱨᱥᱤᱧ ᱜᱟᱱ᱾ ᱟᱢ ᱢᱟ ᱟᱹᱰᱤ ᱟᱹᱲᱤᱥᱚᱜ ᱛᱟᱢ ᱢᱟ᱾ ᱦᱟᱸᱰᱮ ᱦᱚᱯᱚᱱ ᱮᱨᱟ ᱫᱚ ᱩᱱᱤ ᱨᱩᱣᱟᱹᱜ ᱠᱟᱱᱟ, ᱚᱱᱛᱮ ᱠᱟᱛᱷᱟ ᱵᱟᱢ ᱪᱤᱱᱛᱟᱹᱭᱟ᱾ ᱥᱚᱭᱟ ᱛᱤᱠᱤᱱ ᱵᱟᱥᱟᱜ ᱠᱟᱛᱷᱟᱭ ᱞᱟᱹᱴᱤᱡ ᱜᱚᱫᱮᱜᱼᱟ᱾ ᱦᱳᱭ ᱛᱚᱵᱮ, ᱦᱳᱭ, ᱦᱮᱡ ᱮᱱᱟᱞᱤᱧ, ᱧᱮᱯᱮᱞ ᱮᱱᱟ ᱵᱚᱱ, ᱤᱱᱟᱹ ᱠᱷᱟᱱ ᱦᱮᱸ, ᱟᱹᱰᱤ ᱵᱮᱥ ᱮᱱᱟ, ᱟᱹᱰᱤ ᱵᱮᱥ ᱮᱱᱟ᱾ ᱴᱷᱤᱠ ᱜᱮᱭᱟ᱾ ᱦᱮᱡ ᱮᱱᱟ ᱵᱤᱱ, ᱟᱹᱰᱤ ᱵᱮᱥ ᱮᱱᱟ᱾ ᱦᱮᱸ, ᱦᱟᱺᱰᱤ ᱦᱚᱸ ᱦᱚᱨ ᱨᱮᱜᱮ ᱞᱤᱧ ᱧᱩᱭᱟ ᱛᱚᱵᱮ᱾ ᱦᱳᱭ, ᱴᱷᱤᱠ ᱜᱮᱭᱟ᱾ ᱟᱪᱪᱷᱟ, ᱟᱪᱪᱷᱟ᱾ ᱫᱮ, 10 ᱴᱟᱠᱟ ᱜᱟᱱ ᱢᱮᱱᱟᱜᱼᱟ? 10 ᱴᱟᱠᱟ ᱤᱧ ᱴᱷᱮᱱ ᱫᱚ ᱵᱟᱹᱪᱩᱜᱼᱟ᱾ ᱮ ᱥᱚᱭᱟ, ᱟᱹᱵᱤᱱᱟᱜ ᱜᱷᱮᱸᱴ ᱨᱮᱜᱮ ᱧᱮᱞ ᱵᱤᱱ ᱱᱟᱦᱟᱜ, ᱦᱳᱭ᱾ ᱚᱱᱟ ᱯᱩᱭᱥᱟᱹ ᱛᱮᱜᱮ ᱱᱟᱦᱟᱜ ᱧᱩ ᱜᱚᱫ ᱠᱟᱜ ᱵᱤᱱ᱾ ᱟᱫᱚ ᱵᱚᱥ ᱥᱴᱮᱱᱰ ᱫᱷᱟᱹᱵᱤᱡ ᱵᱤᱱ ᱤᱫᱤ ᱦᱚᱴᱚ ᱠᱟᱹᱞᱤᱧᱟ᱾ ᱟᱹᱞᱤᱧ ᱢᱟ ᱱᱤᱛᱚᱜ ᱞᱤᱧ ᱥᱚᱡᱽ ᱥᱟᱯᱲᱟᱣᱟ᱾ ᱥᱚᱡᱚᱜ ᱟᱹᱵᱤᱱ ᱢᱟ᱾ ᱥᱚᱡᱽ ᱥᱟᱯᱲᱟᱣ ᱟᱹᱞᱤᱧ, ᱟᱹᱞᱤᱧ ᱵᱟᱹᱞᱤᱧ ᱴᱟᱭᱤᱢᱚᱜ ᱠᱟᱱᱟ᱾ ᱛᱟᱲᱟᱢ ᱛᱮᱜᱮ ᱥᱮᱱ ᱦᱩᱭᱩᱜᱼᱟ᱾ ᱦᱳᱭ᱾ ᱦᱳᱭ ᱢᱟ ᱥᱚᱭᱟ ᱛᱚᱵᱮ, ᱦᱮᱸ᱾ ᱦᱳᱭ, ᱦᱳᱭ, ᱛᱚᱵᱮ᱾ ᱥᱚᱭᱟ ᱢᱟ, ᱦᱮᱸ᱾ ᱪᱚ, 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 ᱚᱲᱟᱜ ᱥᱮᱫ᱾ ᱪᱟᱞᱟᱜ ᱠᱷᱟᱹᱞᱤ᱾ ᱥᱚᱭᱟ᱾ ᱪᱚᱞᱚ, ᱪᱟᱞᱟᱜ ᱤᱧ ᱱᱚᱰᱮ ᱫᱚ᱾ ᱥᱚᱭᱟ ᱢᱟ, ᱦᱳᱭ ᱢᱟ᱾ ᱮ ᱵᱟᱹᱵᱩ, ᱟᱸᱡᱚᱢ ᱢᱮ ᱠᱟᱛᱷᱟ᱾ ᱤᱧ ᱫᱚ ᱪᱮᱫ ᱦᱚᱸ ᱵᱟᱹᱧ ᱟᱸᱡᱚᱢ ᱛᱟᱢᱟ, ᱪᱮᱫ ᱦᱚᱸ ᱵᱟᱹᱧ ᱟᱸᱡᱚᱢ ᱛᱟᱢᱟ, ᱪᱮᱫ ᱦᱚᱸ ᱵᱟᱹᱧ ᱢᱮᱛᱟᱣ ᱛᱟᱢᱟ, ᱪᱮᱫ ᱦᱚᱸ ᱵᱟᱹᱧ ᱢᱟᱱᱟᱣ ᱛᱟᱢᱟ᱾ ᱤᱧ ᱫᱚ ᱜᱩᱡᱩᱜᱼᱟ, ᱜᱩᱡᱩᱜᱼᱟ, ᱜᱩᱡᱩᱜ ᱟᱹᱧ᱾ ᱤᱧᱟᱹᱜ ᱠᱟᱛᱷᱟ ᱟᱸᱡᱚᱢ ᱢᱮ, ᱟᱢ ᱵᱟᱢ ᱵᱩᱡᱷᱟᱹᱣᱟ, ᱟᱞᱚᱢ ᱜᱩᱡᱩᱜᱼᱟ᱾ ᱵᱟᱹᱧ ᱜᱩᱡᱩᱜᱼᱟ ᱢᱟᱱᱮ? ᱵᱟᱝᱟ, ᱵᱟᱝᱟ, ᱵᱟᱹᱧ ᱜᱩᱡᱩᱜᱼᱟ᱾ ᱤᱧ ᱚᱠᱟ ᱞᱮᱠᱟ ᱤᱧᱟᱹᱜ ᱡᱤᱣᱤ ᱨᱮ, ᱤᱧ ᱚᱠᱟ ᱞᱮᱠᱟ ᱠᱚᱥᱴᱚᱧ ᱧᱟᱢᱟ, ᱚᱱᱟ ᱫᱚ ᱤᱧ ᱜᱤᱧ ᱵᱟᱲᱟᱭᱟ᱾ ᱤᱧ ᱟᱨ ᱤᱧ ᱜᱮ, ᱤᱧ ᱜᱩᱡᱩᱜᱼᱟ ᱢᱟᱱᱮᱧ ᱜᱩᱡᱩᱜᱼᱟ, ᱜᱩᱡᱩᱜ ᱟᱹᱧ᱾ ᱮ ᱦᱮ, ᱪᱟᱞᱟᱣ ᱮᱱᱟ᱾ ᱚᱠᱟ ᱥᱮᱱᱮ ᱪᱟᱞᱟᱜ? ᱦᱟᱯᱮᱧ ᱠᱩᱫᱟᱹᱣ ᱮ ᱞᱮᱜᱮ᱾ ᱵᱟᱹᱧ ᱵᱟᱧᱪᱟᱣ ᱜᱮᱭᱟ ᱤᱧ ᱫᱚ᱾ ᱤᱧ ᱫᱚ ᱛᱮᱦᱮᱧ ᱫᱚᱧ ᱜᱩᱡᱩᱜᱼᱟ ᱢᱟᱱᱮᱧ ᱜᱩᱡᱩᱜᱼᱟ᱾ ᱜᱚᱡ ᱩᱛᱟᱹᱨᱚᱜ ᱜᱤᱭᱟᱹᱧ᱾ ᱤᱧ ᱫᱚ ᱵᱟᱹᱧ ᱵᱟᱧᱪᱟᱣ ᱜᱮᱭᱟ᱾ ᱱᱚᱰᱮ ᱦᱟᱯᱮᱧ ᱩᱠᱩ ᱦᱟᱛᱟᱲ ᱞᱮᱱ ᱜᱮ᱾ ᱤᱧ ᱦᱤᱞᱳᱜ ᱚᱠᱟ ᱥᱮᱱᱤᱧ ᱧᱮᱞ ᱟᱫ ᱞᱮᱠᱷᱟᱱ ᱫᱚ ᱤᱧ ᱡᱟᱦᱟᱸ ᱰᱷᱚᱰᱟ ᱛᱮᱱᱟᱜ ᱨᱤᱧ ᱫᱚᱱ ᱜᱩᱡᱩᱜᱼᱟ, ᱟᱨ ᱵᱟᱝᱠᱷᱟᱱ ᱫᱚ ᱡᱟᱦᱟᱸ ᱜᱟᱰᱟ ᱛᱮᱱᱟᱜ ᱨᱤᱧ ᱞᱤᱸᱡᱤ ᱟᱫ ᱩᱛᱟᱹᱨᱚᱜᱼᱟ᱾ ᱤᱧ ᱫᱚ ᱵᱟᱹᱧ ᱵᱟᱧᱪᱟᱜᱼᱟ ᱢᱟᱱᱮ ᱵᱟᱹᱧ ᱵᱟᱧᱪᱟᱜᱼᱟ᱾ ᱱᱚᱣᱟ ᱡᱤᱣᱤ ᱜᱮ ᱱᱚᱣᱟ ᱫᱷᱟᱹᱨᱛᱤ ᱯᱩᱨᱤ ᱨᱮ ᱵᱟᱹᱧ ᱫᱚᱦᱚᱭ ᱛᱤᱧᱟ᱾ ᱤᱧᱤᱧ ᱚᱠᱟ ᱠᱮᱫᱮᱭᱟ, ᱚᱠᱟ ᱥᱮᱱᱤᱧ ᱫᱟᱹᱲ ᱦᱚᱪᱚ ᱠᱮᱫᱮᱭᱟ᱾ ᱱᱩᱭ ᱢᱟ ᱜᱚᱡᱚᱜ ᱜᱮ ᱫᱟᱹᱲᱮᱫ ᱫᱚ᱾ ᱫᱩᱞᱟᱹᱲ ᱯᱟᱨᱟ ᱱᱚᱜᱼᱚ ᱱᱚᱝᱠᱟ, ᱫᱩᱞᱟᱹᱲ ᱵᱮᱢᱟᱨ ᱜᱮ ᱱᱚᱜᱼᱚ ᱱᱚᱝᱠᱟᱱᱟ᱾ ᱡᱟᱦᱟᱸᱭ ᱫᱩᱞᱟᱹᱲ ᱨᱮ ᱫᱷᱳᱠᱟ ᱧᱟᱢᱟ, ᱩᱱᱤ ᱫᱚ ᱜᱩᱡᱩᱜ ᱰᱟᱦᱟᱨ ᱜᱮ ᱟᱯᱱᱟᱨᱟᱭ᱾ ᱪᱮᱫ ᱤᱧ ᱪᱤᱠᱟᱹᱭᱟ ᱢᱟᱥᱮ, ᱚᱠᱟ ᱥᱮᱱᱮ ᱪᱟᱞᱟᱣᱮᱱᱟ, ᱦᱟᱯᱮᱧ ᱯᱟᱸᱡᱟᱭᱮ ᱞᱮᱜᱮ᱾ ᱭᱟᱢ ᱪᱟᱹᱰᱩ ᱠᱩᱲᱤ, ᱮᱱ ᱫᱚᱢ ᱪᱤᱠᱟᱹᱭᱮᱱᱟ? ᱟᱢ ᱦᱚᱸᱛᱚᱢ ᱪᱚᱨᱚᱠ ᱜᱮᱭᱟᱢ, ᱪᱮᱦᱨᱟ ᱜᱮᱭᱟᱢ, ᱠᱩᱲᱤ ᱠᱟᱱ ᱜᱮᱭᱟᱢ᱾ ᱡᱚᱛᱚᱣᱟᱜ ᱠᱟᱹᱢᱤ ᱜᱮᱛᱚᱢ ᱜᱟᱱᱚᱜᱼᱟ, ᱠᱷᱟᱹᱞᱤ ᱵᱷᱤᱛᱟᱹᱨ ᱵᱟᱦᱮᱨ ᱵᱟᱢ ᱜᱟᱱᱚᱜᱼᱟ, ᱤᱱᱟᱹ ᱜᱮᱥᱮ᱾ ᱢᱮᱱᱠᱷᱟᱱ ᱫᱩᱞᱟᱹᱲ ᱵᱟᱝ ᱮᱢ ᱠᱟᱛᱮ ᱟᱢ ᱫᱚ ᱫᱷᱳᱠᱟᱢ ᱮᱢᱟᱫᱤᱧᱟ᱾ ᱤᱧ ᱫᱚ ᱱᱩᱱᱟᱹᱜ ᱜᱮᱢ ᱵᱮᱠᱟᱨ ᱠᱤᱫᱤᱧᱟ᱾ ᱟᱢ ᱫᱚ ᱟᱢᱟᱜ ᱡᱤᱭᱚᱱ ᱠᱷᱚᱱ ᱤᱧ ᱫᱚᱢ ᱴᱷᱮᱞᱟᱣ ᱥᱟᱦᱟ ᱜᱤᱰᱤ ᱠᱤᱫᱤᱧᱟ᱾ ᱤᱧ ᱫᱚ ᱱᱤᱛᱚᱜ ᱢᱩᱣᱟᱹᱨ ᱢᱚᱪᱟ ᱨᱮᱢ ᱨᱟᱜ ᱦᱚᱪᱚᱭᱤᱧ ᱠᱟᱱᱟ᱾ ᱵᱟᱹᱧ ᱵᱟᱲᱟᱭᱟᱱ ᱛᱟᱦᱮᱱ ᱟᱢ ᱫᱚ ᱱᱚᱝᱠᱟᱱ ᱠᱚᱲᱟ ᱪᱟᱠᱷᱟ ᱠᱩᱲᱤ ᱠᱟᱱᱟᱢ ᱢᱮᱱᱛᱮ᱾ ᱵᱟᱝᱜᱮ, ᱤᱧ ᱫᱚ ᱵᱟᱹᱧ ᱵᱟᱧᱪᱟᱣ ᱜᱮᱭᱟ ᱛᱮᱦᱮᱧ ᱫᱚ᱾ ᱤᱧ ᱦᱤᱞᱤᱭᱟᱜ ᱠᱟᱛᱷᱟ ᱫᱚ ᱪᱮᱫ ᱦᱚᱸ ᱵᱟᱹᱧ ᱟᱸᱡᱚᱢᱟ᱾ ᱵᱟᱹᱧ ᱟᱸᱡᱚᱢᱟ ᱢᱟᱱᱮ ᱵᱟᱹᱧ ᱟᱸᱡᱚᱢᱟ᱾ ᱛᱮᱦᱮᱧ ᱜᱩᱡᱩᱜᱼᱟ ᱢᱟᱱᱮ ᱱᱤᱦᱟᱹᱛᱤᱧ ᱜᱩᱡᱩᱜᱼᱟ, ᱱᱤᱛ ᱜᱤᱧ ᱜᱩᱡᱩᱜᱼᱟ᱾ ᱟᱨ ᱱᱚᱛᱮ ᱨᱮᱜᱮᱧ ᱜᱩᱡᱩᱜᱼᱟ᱾ ᱡᱟᱦᱟᱸ ᱜᱟᱰᱟ ᱰᱷᱚᱲᱟ ᱛᱟᱱᱟ ᱨᱮ ᱨᱮᱦᱚᱸ ᱤᱧ ᱫᱚ ᱛᱮᱦᱮᱧ ᱫᱚᱧ ᱫᱚᱱ ᱜᱩᱡᱩᱜᱼᱟ ᱢᱟᱱᱮᱧ ᱫᱚᱱ ᱜᱩᱡᱩᱜ ᱜᱮᱭᱟ᱾ ᱦᱮᱛᱮᱭᱟ ᱵᱷᱟᱞᱟ, ᱤᱧ ᱫᱚ ᱢᱚᱱᱮ ᱠᱮᱴᱮᱡ ᱠᱟᱛᱮ ᱱᱚᱣᱟ ᱠᱷᱟᱱᱟ ᱨᱤᱧ ᱫᱚᱱ ᱜᱩᱡᱩᱜᱼᱟ ᱢᱮᱱᱛᱮ, ᱢᱮᱱᱠᱷᱟᱱ ᱱᱚᱰᱮ ᱪᱮᱫ ᱮᱢ ᱢᱮᱱᱟ ᱵᱷᱟᱞᱟ, ᱫᱚᱱ ᱢᱟᱧ ᱫᱚᱱ ᱠᱮᱜᱼᱟ, ᱤᱧᱟᱹᱜ ᱩᱱᱩᱢ ᱢᱟ ᱡᱟᱦᱟᱸ ᱟᱠᱟᱱ ᱜᱮ, ᱤᱧᱟᱹᱜ ᱡᱟᱸᱜᱟ ᱴᱷᱚᱲᱮᱧ ᱡᱟᱝ ᱦᱚᱸ ᱛᱤᱧ ᱵᱟᱝ ᱞᱚᱦᱚᱫ ᱞᱮᱱᱟ ᱵᱮᱥ ᱴᱷᱤᱠ ᱛᱮ᱾ ᱥᱟᱞᱟ ᱱᱚᱰᱮ ᱫᱚ ᱵᱟᱭ ᱜᱟᱱᱚᱜ ᱠᱟᱱ ᱜᱮᱭᱟ᱾ ᱥᱮ ᱱᱚᱣᱟ ᱞᱚᱥᱚᱫ, ᱭᱟ ᱞᱚᱥᱚᱫ ᱦᱚᱸ ᱛᱟᱦᱮᱱᱟ ᱛᱚᱵᱮ ᱛᱚ, ᱱᱚᱣᱟ ᱞᱚᱥᱚᱫ ᱨᱮᱦᱚᱸᱢ ᱩᱱᱩᱢᱚᱜᱼᱟ᱾ ᱵᱟᱝ ᱜᱮ, ᱱᱚᱰᱮ ᱫᱚ ᱵᱟᱝᱟ, ᱮᱴᱟᱜ ᱨᱮ ᱡᱟᱦᱟᱸ ᱨᱮᱜᱮ ᱤᱧ ᱫᱚᱧ ᱩᱱᱩᱢ ᱜᱩᱡᱩᱜᱼᱟ ᱦᱟᱯᱮ ᱵᱟᱝᱠᱷᱟᱱ᱾ ᱚᱠᱟᱛᱮᱢ ᱫᱟᱹᱲᱮᱜᱼᱟ? ᱵᱟᱝᱟ, ᱵᱟᱝᱟ, ᱤᱧ ᱫᱚ ᱟᱲᱟᱜ ᱠᱟᱹᱧ ᱢᱮ, ᱤᱧ ᱫᱚ ᱟᱲᱟᱜ ᱠᱟᱹᱧ ᱢᱮ, ᱤᱧ ᱫᱚᱧ ᱜᱩᱡᱩᱜ ᱜᱮᱭᱟ, ᱤᱧ ᱫᱚ ᱜᱩᱡᱩᱜ ᱜᱮᱭᱟ, ᱤᱧ ᱫᱚᱧ ᱜᱩᱡᱩᱜ ᱜᱮᱭᱟ᱾ ᱡᱟᱦᱟᱸ ᱥᱮᱱ ᱜᱮ ᱤᱧ ᱫᱚᱧ ᱪᱟᱞᱟᱜᱼᱟ, ᱵᱚᱥᱛᱟ ᱥᱩᱛᱟᱹᱢ ᱯᱞᱟᱥᱴᱤᱠ ᱵᱟᱵᱮᱨ ᱛᱟᱱᱟᱜ ᱛᱮ ᱨᱮᱦᱚᱸ ᱤᱧ ᱫᱚᱧ ᱟᱠᱟ ᱜᱩᱡᱩᱜᱼᱟ᱾ ᱮ ᱠᱟᱹᱞᱩ, ᱠᱟᱹᱞᱩ, ᱟᱸᱡᱚᱢ ᱞᱮᱢ ᱥᱮ, ᱟᱸᱡᱚᱢ ᱞᱮᱢ᱾ ᱱᱩᱭ ᱟᱢᱤᱡ ᱡᱚᱴᱟᱣ ᱜᱚᱡᱚᱜ ᱞᱟᱹᱜᱤᱫ ᱚᱠᱟ ᱱᱚᱛᱮ ᱟᱞᱚᱢ ᱦᱤᱡᱩᱜᱼᱟ᱾ ᱯᱚᱴᱚᱜ ᱠᱟᱱᱟ ᱫᱩᱞᱟᱹᱲ ᱠᱷᱟᱹᱛᱤᱨ᱾ ᱱᱚᱛᱮ ᱟᱞᱚᱢ ᱦᱤᱡᱩᱜᱼᱟ, ᱤᱧ ᱫᱚ ᱜᱚᱡ ᱦᱚᱪᱚᱧ ᱯᱮ᱾ ᱟᱞᱚᱢ ᱦᱤᱡᱩᱜᱼᱟ᱾ ᱭᱟ ᱥᱩᱨᱮᱥ, ᱪᱮᱫ ᱮᱢ ᱯᱟᱜᱽᱞᱟ ᱟᱠᱟᱱᱟ ᱥᱮ ᱪᱮᱫ? ᱭᱟ, ᱰᱟᱹᱝᱨᱤ ᱵᱤᱱ ᱧᱟᱢ ᱠᱟᱫᱮᱭᱟ ᱥᱮ ᱪᱮᱫ ᱠᱷᱟᱹᱛᱤᱨ ᱵᱤᱱ ᱦᱚᱦᱚ ᱟᱹᱫᱤᱧᱟ? ᱰᱟᱹᱝᱨᱤ ᱱᱮ ᱧᱟᱢ ᱛᱮ᱾ ᱟᱫᱚ? ᱱᱩᱭ ᱟᱢᱤᱡ ᱡᱚᱴᱟᱣ ᱜᱩᱡᱩᱜ ᱨᱮᱱᱟᱜ ᱨᱤᱠᱟᱹᱭᱮᱫᱼᱟ᱾ ᱚᱦᱚ, ᱜᱚᱡ ᱥᱟᱱᱟᱭᱮ ᱠᱟᱱᱟ? ᱵᱩᱡᱷᱟᱹᱣ ᱢᱮ᱾ ᱤᱧ ᱞᱟᱹᱭ ᱪᱮᱫ ᱪᱚ, ᱰᱟᱹᱝᱨᱤ ᱵᱤᱱ ᱧᱟᱢ ᱠᱟᱫᱮ ᱛᱤᱧᱟ ᱟᱫ ᱞᱮᱱ ᱫᱚᱭ, ᱮᱱᱟᱝ ᱠᱷᱚᱱᱤᱧ ᱯᱟᱸᱡᱟᱭᱮ ᱠᱟᱱᱟ, ᱟᱫᱚ ᱚᱱᱟ ᱠᱷᱟᱹᱛᱤᱨ ᱯᱟᱞᱮ ᱵᱤᱱ ᱦᱚᱦᱚ ᱟᱹᱫᱤᱧᱟ, ᱠᱷᱚᱵᱚᱨ ᱵᱤᱱ ᱤᱢᱟᱹᱧᱟ᱾ ᱚᱱᱟ ᱛᱮᱜᱮ ᱧᱮᱞ ᱧᱟᱢ ᱠᱮᱫ ᱢᱮ᱾ ᱩᱱᱤ ᱫᱚ ᱜᱩᱡᱩᱜ ᱥᱟᱱᱟᱭᱮ ᱠᱟᱱᱟ᱾ ᱟᱫᱚ ᱵᱩᱡᱷᱟᱹᱣ᱾ ᱤᱧ ᱜᱩᱡᱩᱜᱼᱟ ᱛᱮᱦᱮᱧ ᱫᱚ᱾ ᱥᱩᱨᱮᱥ, ᱱᱚᱜᱼᱚᱭ ᱱᱟ ᱪᱮᱫ ᱦᱟᱯᱟᱢ ᱵᱟᱲᱟᱭᱟ, ᱱᱚᱜᱼᱚᱭ ᱱᱚᱣᱟ? ᱚᱱᱟ ᱫᱚ ᱴᱷᱮᱸᱜᱟ ᱠᱟᱱᱟ, ᱟᱫᱚ ᱡᱟᱦᱟᱱ ᱦᱟᱯᱟ ᱜᱮ ᱦᱩᱭ ᱰᱟᱝᱨᱤᱧ ᱫᱟᱞᱮᱫ ᱠᱚᱣᱟ ᱥᱮ ᱱᱚᱣᱟ ᱛᱮ? ᱦᱚᱸ, ᱰᱟᱝᱨᱤᱧ ᱫᱟᱞᱮᱫ ᱠᱚᱣᱟ᱾ ᱡᱟᱦᱟᱸᱭ ᱰᱟᱝᱨᱟ ᱠᱚᱠᱚ ᱩᱛᱯᱟᱛᱚᱜ ᱠᱟᱱᱟ, ᱡᱟᱦᱟᱸᱭ ᱥᱚᱸᱰᱷᱚ ᱠᱚᱠᱚ ᱩᱛᱯᱟᱛᱚᱜ ᱠᱟᱱᱟ, ᱱᱚᱜᱼᱚᱭ ᱱᱚᱣᱟ ᱴᱷᱮᱸᱜᱟ ᱛᱤᱧ ᱫᱟᱞᱮᱫ ᱠᱚᱣᱟ᱾ ᱛᱚᱵᱮ ᱟᱢ ᱡᱚᱠᱷᱚᱱ ᱱᱚᱰᱮᱢ ᱩᱛᱯᱟᱛᱚᱜ ᱠᱟᱱᱟ, ᱟᱢ ᱦᱚᱸ ᱱᱚᱣᱟ ᱰᱟᱝᱨᱟ ᱰᱟᱝᱨᱤ ᱞᱮᱠᱟᱧ ᱱᱚᱣᱟ ᱛᱤᱧ ᱚᱫᱷᱟᱣ ᱢᱮᱭᱟ, ᱵᱟᱲᱟᱭᱟᱢ? ᱭᱟ, ᱤᱧ ᱫᱚ ᱜᱚᱡ ᱦᱚᱪᱚᱧ ᱯᱮ, ᱤᱧ ᱫᱚ ᱵᱚᱥᱛᱟ ᱥᱩᱛᱟᱹᱢ ᱛᱮ ᱱᱟᱦᱟᱜ ᱤᱧ ᱯᱟᱹᱥᱤ ᱜᱩᱡᱩᱜ ᱞᱟᱹᱜᱤᱫ ᱫᱚ᱾ ᱛᱷᱤᱨᱚᱜ ᱢᱮ, ᱮᱠᱫᱚᱢ ᱛᱷᱤᱨᱚᱜ ᱢᱮ᱾ ᱩᱱᱤ ᱪᱷᱟᱹᱰᱩᱭ ᱠᱩᱲᱤ ᱠᱷᱟᱹᱛᱤᱨ ᱮ ᱜᱚᱡᱚᱜ ᱞᱟᱜᱟᱫ ᱢᱟᱥᱮ᱾ ᱩᱱᱤ ᱵᱮᱪᱟᱨᱟ ᱪᱷᱟᱹᱰᱩᱭ ᱨᱮ ᱵᱟᱹᱜᱤ ᱟᱹᱞᱤᱧᱟ᱾ ᱤᱧ ᱫᱚ ᱫᱷᱳᱠᱟᱭ ᱮᱢᱟᱫᱤᱧᱟ᱾ ᱟᱸᱡᱚᱢ ᱢᱮ, ᱟᱸᱡᱚᱢ ᱢᱮ, ᱟᱹᱰᱤ ᱡᱳᱨ ᱦᱟᱸᱜ ᱤᱧ ᱫᱟᱞ ᱢᱮᱭᱟ᱾ ᱱᱚᱰᱮ, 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 ᱱᱚᱰᱮ ᱫᱮᱡᱚᱜ ᱢᱮ᱾ ᱟᱸᱡᱚᱢ ᱢᱮ, ᱠᱟᱛᱷᱟ ᱟᱸᱡᱚᱢ ᱢᱮ᱾ ᱱᱚᱣᱟ ᱫᱩᱱᱤᱭᱟᱹ ᱠᱟᱛᱷᱟᱧ ᱞᱟᱹᱭᱟᱢ ᱠᱟᱱᱟ, ᱵᱩᱡᱷᱟᱹᱣ ᱠᱮᱜᱼᱟᱢ? ᱟᱢ ᱡᱮ ᱡᱟᱦᱟᱸᱭ ᱪᱷᱟᱹᱰᱩᱭ ᱠᱩᱲᱤᱢ ᱫᱩᱞᱟᱹᱲ ᱠᱮᱫᱮᱭᱟ, ᱩᱱᱤ ᱫᱷᱳᱠᱟᱭ ᱮᱢᱟᱜ ᱢᱮᱭᱟᱭ ᱛᱚ? ᱮᱢᱟᱫᱤᱧᱟᱭ᱾ ᱯᱩᱭᱞᱩ ᱵᱟᱰᱟᱭ ᱫᱚᱨᱠᱟᱨ ᱛᱟᱦᱮᱸ ᱠᱟᱱᱟ ᱩᱱᱤ ᱪᱮᱫ ᱠᱷᱟᱹᱛᱤᱨ ᱮ ᱪᱷᱟᱹᱰᱩᱭᱮᱱᱟ᱾ ᱵᱟᱰᱟᱭ ᱫᱚᱨᱠᱟᱨ ᱛᱟᱦᱮᱸ ᱠᱟᱱᱟ᱾ ᱭᱟ, ᱩᱱᱤ ᱫᱚ ᱠᱚᱲᱟ ᱪᱟᱠᱷᱟ ᱠᱩᱲᱤ ᱠᱟᱱᱟ᱾ ᱵᱩᱡᱷᱟᱹᱣ ᱠᱮᱜᱼᱟᱢ? ᱠᱚᱲᱟ ᱪᱟᱠᱷᱟ ᱠᱩᱲᱤ ᱜᱮ ᱱᱚᱝᱠᱟ ᱫᱚ ᱫᱷᱳᱠᱟ ᱠᱚ ᱮᱢᱚᱜᱼᱟ᱾ ᱟᱨ ᱡᱟᱦᱟᱸᱭ ᱠᱚᱲᱟ ᱫᱷᱳᱠᱟ ᱠᱚ ᱮᱢᱟ ᱠᱚᱣᱟ ᱠᱩᱲᱤ, ᱩᱱᱠᱩ ᱫᱚ ᱠᱩᱲᱤ ᱪᱟᱠᱷᱟ ᱠᱚᱲᱟ ᱠᱟᱱᱟ᱾ ᱠᱟᱛᱷᱟᱢ ᱵᱩᱡᱷᱟᱹᱣ ᱠᱮᱜᱼᱟ? ᱚᱱᱟ ᱠᱷᱟᱹᱛᱤᱨ ᱱᱚᱣᱟ ᱫᱷᱟᱹᱨᱛᱤ ᱯᱩᱨᱤ ᱨᱮ ᱱᱟᱦᱟᱜ ᱡᱩᱜᱽ ᱨᱮ ᱡᱩᱫᱤ ᱫᱩᱞᱟᱹᱲ ᱥᱟᱱᱟᱭᱮᱫ ᱢᱮᱭᱟ, ᱛᱚᱵᱮ ᱫᱚ ᱠᱩᱲᱤ ᱥᱟᱞᱟᱜ ᱟᱹᱰᱤ ᱵᱮᱥ ᱨᱚᱯᱚᱲᱚᱜ ᱫᱚᱨᱠᱟᱨ, ᱩᱱᱤᱭᱟᱜ ᱡᱷᱚᱛᱚ ᱰᱤᱴᱮᱞᱥ ᱵᱟᱲᱟᱭ ᱫᱚᱨᱠᱟᱨ, ᱪᱮᱫ ᱮ ᱪᱤᱠᱟᱹᱭᱮᱫᱼᱟᱭ, ᱪᱮᱫ ᱫᱚ ᱵᱟᱝ, ᱟᱢ ᱴᱷᱮᱱᱮ ᱡᱟᱶᱟᱭᱚᱜᱼᱟᱭ ᱥᱮ ᱵᱟᱝᱟ, ᱤᱱᱟᱹ ᱛᱟᱭᱚᱢ ᱥᱤᱨᱤᱭᱟᱥᱚᱜ ᱢᱮ᱾ ᱡᱩᱫᱤ ᱵᱟᱭ ᱡᱟᱶᱟᱭᱚᱜᱼᱟᱭ, ᱴᱟᱠᱟ ᱯᱩᱭᱥᱟᱹᱢ ᱠᱷᱚᱨᱪᱚᱭᱟ, ᱥᱤᱨᱤᱭᱟᱥᱚᱜ ᱟᱢ, ᱢᱩᱪᱟᱹᱫ ᱨᱮ ᱫᱷᱳᱠᱟᱭ ᱮᱢᱟᱢᱟ, ᱮᱴᱟᱜ ᱨᱮ ᱡᱟᱶᱟᱭᱚᱜᱼᱟᱭ, ᱟᱢ ᱯᱟᱜᱽᱞᱟ ᱠᱟᱛᱮᱢ ᱟᱹᱪᱩᱨ ᱯᱟᱲᱟᱜᱼᱟ᱾ ᱤᱧ ᱫᱚ ᱵᱟᱹᱧ ᱯᱟᱜᱽᱞᱟ, ᱤᱧ ᱫᱚᱧ ᱜᱩᱡᱩᱜᱼᱟ ᱭᱟ, ᱜᱩᱡᱩᱜᱼᱟ᱾ ᱢᱤᱫ ᱫᱷᱟᱣ ᱞᱮᱠᱷᱟᱭ ᱢᱮᱥᱮ, ᱞᱮᱠᱷᱟᱭ ᱢᱮᱥᱮ, ᱢᱤᱫ ᱫᱷᱟᱣ, ᱦᱮᱸ? ᱵᱟᱨ ᱫᱷᱟᱣ, ᱦᱮᱸ? ᱵᱟᱨ ᱫᱷᱟᱣ᱾ ᱯᱮ ᱫᱷᱟᱣ, ᱦᱮᱸ? ᱪᱟᱨ᱾ ᱤᱱᱟᱹᱜ ᱜᱮ ᱦᱟᱯᱮ, ᱯᱩᱱ ᱫᱷᱟᱣ ᱜᱮ, ᱯᱩᱱ ᱫᱷᱟᱣ ᱜᱮ ᱦᱟᱯᱮ᱾ ᱱᱚᱣᱟ ᱢᱟ ᱛᱤ ᱛᱮ, ᱱᱚᱜᱼᱚᱭ ᱱᱚᱣᱟᱢ ᱧᱮᱞ ᱠᱟᱜᱼᱟ, ᱱᱚᱣᱟ ᱛᱤᱧ ᱮᱢᱟᱢᱟ, ᱱᱚᱣᱟ ᱵᱚᱦᱚᱜ ᱡᱟᱝ ᱠᱚ ᱵᱟᱨ ᱵᱷᱟᱜᱽ ᱜᱚᱫ ᱠᱟᱜ ᱟᱹᱧ, ᱵᱟᱲᱟᱭᱟᱢ? ᱟᱞᱮᱭᱟᱜ ᱫᱩᱞᱟᱹᱲ ᱠᱚ ᱫᱚᱨᱠᱟᱨ ᱵᱟᱝ᱾ ᱫᱚᱨᱠᱟᱨ ᱵᱟᱝᱟ᱾ ᱵᱟᱝ᱾ ᱢᱤᱫᱴᱟᱝ ᱵᱮᱥ ᱠᱟᱛᱷᱟᱧ ᱞᱟᱹᱭᱟᱢ ᱠᱟᱱᱟ, ᱥᱤᱠᱷᱱᱟᱹᱛ ᱠᱟᱛᱷᱟ, ᱟᱸᱡᱚᱢ ᱫᱚᱦᱚ ᱠᱟᱜ ᱢᱮ, ᱵᱩᱡᱷᱟᱹᱣ? ᱟᱸᱡᱚᱢ ᱫᱚᱦᱚᱭ ᱢᱮ᱾ ᱱᱚᱣᱟ ᱢᱤᱫᱴᱟᱝ ᱞᱩᱛᱩᱨ ᱛᱤᱧ ᱚᱝ ᱧᱚᱜ ᱢᱮᱭᱟ, ᱞᱩᱛᱩᱨ ᱚᱝ ᱧᱚᱜ ᱢᱮ᱾ ᱱᱚᱣᱟ ᱡᱩᱜᱽ ᱨᱮ ᱡᱩᱫᱤ ᱟᱢ ᱴᱷᱮᱡ ᱤᱱᱠᱚᱢ ᱨᱮᱱᱟᱜ ᱥᱳᱨᱥ ᱵᱟᱹᱱᱩᱜᱼᱟ, ᱡᱩᱫᱤ ᱪᱮᱫ ᱦᱚᱸ ᱵᱟᱢ ᱤᱱᱠᱚᱢᱮᱜᱼᱟ, 1 ᱴᱟᱠᱟ ᱨᱮᱱᱟᱜ ᱤᱱᱠᱚᱢ ᱵᱟᱹᱱᱩᱜ ᱛᱟᱢᱟ, ᱛᱚᱵᱮ ᱵᱚᱸᱜᱟ ᱞᱮᱠᱟᱱ ᱠᱩᱲᱤ ᱦᱚᱸ ᱟᱨ ᱵᱟᱝ ᱵᱷᱩᱛ ᱞᱮᱠᱟᱱ ᱠᱩᱲᱤ ᱦᱚᱸ, ᱢᱟᱱᱮ ᱡᱚᱸᱫᱽᱨᱟ ᱡᱚᱸᱫᱽᱨᱟ ᱠᱩᱲᱤ ᱦᱚᱸ ᱵᱟᱭ ᱠᱷᱟᱹᱛᱤᱨᱟᱢᱟᱭ᱾ ᱫᱟᱹᱲ ᱵᱟᱹᱜᱤ ᱦᱚᱴᱚ ᱟᱢᱟᱭ ᱵᱟᱹᱵᱩ, ᱛᱷᱟᱹᱭᱟᱹ ᱦᱚᱴᱚ ᱠᱟᱢᱟᱭ᱾ ᱡᱩᱫᱤ ᱟᱢ ᱴᱷᱮᱡ ᱤᱱᱠᱚᱢ ᱨᱮᱱᱟᱜ ᱥᱳᱨᱥ ᱢᱮᱱᱟᱜᱼᱟ, ᱡᱟᱦᱟᱱᱟᱜ ᱜᱮᱢ ᱠᱷᱟᱹᱴᱩᱣᱟᱹᱭᱮᱜᱼᱟᱢ, ᱱᱟᱞᱦᱟᱭᱮᱜᱼᱟ, ᱯᱩᱭᱥᱟᱹᱢ ᱨᱳᱡᱽᱜᱟᱨᱮᱜᱼᱟ, ᱛᱚᱵᱮ ᱫᱚ ᱵᱚᱸᱜᱟ ᱞᱮᱠᱟᱱ ᱠᱩᱲᱤ ᱦᱚᱸ ᱟᱢᱟᱜ ᱯᱟᱹᱪᱷᱞᱟᱹ ᱨᱮ ᱜᱩᱭᱩᱨ ᱜᱩᱭᱩᱨ ᱮ ᱟᱹᱪᱩᱨᱚᱜᱼᱟ᱾ ᱠᱟᱛᱷᱟᱢ ᱵᱩᱡᱷᱟᱹᱣ ᱠᱮᱜᱼᱟ? ᱵᱩᱡᱷᱟᱹᱣ ᱢᱮᱱ ᱫᱚ ᱪᱚᱨᱚᱠ ᱪᱤᱠᱟᱹᱲ ᱠᱩᱲᱤ᱾ ᱵᱩᱡᱷᱟᱹᱣ ᱠᱮᱜᱼᱟᱢ ᱥᱮ? ᱵᱩᱡᱷᱟᱹᱣ ᱠᱮᱜᱼᱟᱹᱧ᱾ ᱛᱚᱵᱮ ᱪᱮᱫ ᱮᱢ ᱪᱤᱠᱟᱹᱭᱟ? ᱱᱤᱛᱚᱜ ᱫᱚ ᱜᱟᱯᱟ ᱠᱷᱚᱱ ᱜᱮ ᱡᱟᱦᱟᱱᱟᱜ ᱠᱟᱹᱢᱤ ᱜᱤᱧ ᱪᱷᱩᱴᱟᱹᱜ, ᱯᱟᱹᱭᱠᱷᱟᱱᱟ ᱥᱟᱯᱷᱟ ᱛᱮᱱᱟᱜ ᱤᱧ ᱪᱷᱩᱴᱟᱹᱜᱼᱟ᱾ ᱡᱟᱦᱟᱱᱟᱜ ᱠᱟᱹᱢᱤ ᱜᱮ ᱪᱷᱩᱴᱟᱹᱜ ᱢᱮ, ᱵᱩᱡᱷᱟᱹᱣ ᱠᱮᱜᱼᱟᱢ? ᱦᱚᱸ᱾ ᱟᱨ ᱩᱱᱠᱩ ᱠᱚᱲᱟ ᱪᱟᱠᱷᱟ ᱠᱩᱲᱤ ᱫᱚ ᱢᱚᱴᱷᱮ ᱢᱚᱴᱷᱮ ᱟᱞᱚᱢ ᱫᱩᱞᱟᱹᱲ ᱠᱚᱣᱟ᱾